ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱛᱤᱦᱤᱧ ᱫᱚ ᱱᱚᱣᱟ ᱛᱷᱟᱢᱵᱱᱮᱞ ᱡᱟᱦᱟᱸ ᱵᱚ ᱧᱮᱞᱮᱜᱼᱟ, ᱱᱚᱣᱟ ᱨᱮ ᱡᱟᱦᱟᱸᱭ ᱚᱥᱳᱠ ᱦᱮᱢᱵᱨᱚᱢ ᱜᱚᱢᱠᱮ ᱟᱭᱟᱜ ᱥᱴᱮᱴᱢᱮᱱᱴ ᱮ ᱮᱢ ᱟᱠᱟᱫᱼᱟ, ᱡᱟᱦᱟᱸ ᱫᱚ ᱯᱩᱨᱩᱞᱤᱭᱟᱹ ᱡᱮᱞᱟ ᱟᱲᱥᱟ ᱛᱷᱟᱱᱟ ᱠᱚᱞᱟᱵᱩᱱᱤ ᱟᱛᱳ ᱨᱮᱱ ᱠᱟᱱᱟᱭ᱾ ᱛᱚ ᱱᱚᱰᱮ ᱠᱚᱞᱟᱵᱩᱱᱤ ᱟᱛᱳ ᱨᱮ ᱥᱟᱹᱨᱤ ᱟᱨ ᱥᱟᱨᱱᱟ ᱫᱷᱚᱨᱚᱢ ᱤᱫᱤ ᱠᱟᱛᱮ ᱛᱩᱯᱩᱫ ᱛᱟᱯᱟᱢ ᱥᱤᱨᱡᱟᱹᱣ ᱟᱠᱟᱱᱟ᱾ ᱛᱚ ᱱᱚᱣᱟ ᱪᱮᱛᱟᱱ ᱨᱮ ᱱᱩᱭ ᱚᱥᱳᱠ ᱦᱮᱢᱵᱨᱚᱢ ᱜᱚᱢᱠᱮ ᱛᱤᱱᱟᱹᱜ ᱥᱟᱹᱨᱤ ᱟᱨ ᱛᱤᱱᱟᱹᱜ ᱮᱲᱮ ᱠᱟᱛᱷᱟᱭ ᱞᱟᱹᱭ ᱠᱮᱜᱼᱟ, ᱱᱚᱣᱟ ᱜᱮ ᱟᱵᱚ ᱱᱚᱣᱟ ᱵᱷᱤᱰᱤᱭᱳ ᱨᱮ ᱦᱟᱸᱜ ᱵᱚᱱ ᱵᱤᱪᱟᱹᱨᱟ᱾ ᱤᱧ ᱞᱟᱹᱭᱟ, ᱥᱟᱹᱨᱤ ᱥᱟᱨᱱᱟ ᱱᱤᱭᱮ ᱛᱮᱫᱚ ᱱᱚᱣᱟ ᱢᱚᱴᱷᱮ ᱜᱮ ᱱᱚᱰᱮ ᱨᱟᱯᱟᱪᱟᱜ ᱵᱟᱝ ᱠᱟᱱᱟ᱾ ᱞᱟᱹᱭ ᱠᱮᱜᱼᱟ ᱡᱮ ᱠᱚᱞᱟᱵᱩᱱᱤ ᱟᱛᱳ ᱨᱮ ᱡᱟᱦᱟᱸ ᱨᱟᱯᱟᱪᱟᱜ ᱪᱟᱞᱟᱜ ᱠᱟᱱᱟ, ᱡᱟᱦᱟᱸ ᱫᱚ ᱡᱤᱛᱮᱱ ᱢᱩᱨᱢᱩ ᱧᱩᱛᱩᱢᱟᱱ ᱠᱚᱞᱟᱵᱩᱱᱤ ᱟᱛᱳ ᱨᱮᱱ ᱠᱟᱱᱟᱭ, ᱱᱩᱭ ᱵᱟᱝᱢᱟ ᱚᱥᱳᱠ ᱦᱮᱢᱵᱨᱚᱢ ᱜᱚᱢᱠᱮ ᱥᱳᱥᱟᱞ ᱢᱤᱰᱤᱭᱟ ᱨᱮ ᱵᱷᱟᱭᱨᱟᱞ ᱠᱟᱱᱟ᱾ ᱟᱨ ᱚᱱᱟ ᱞᱮᱠᱟ ᱛᱮᱜᱮ ᱱᱚᱣᱟ SNB news ᱨᱮ ᱚᱥᱳᱠ ᱦᱮᱢᱵᱨᱚᱢ ᱜᱚᱢᱠᱮ ᱥᱴᱮᱴᱢᱮᱱᱴ ᱮ ᱮᱢ ᱠᱮᱜᱼᱟ, ᱡᱟᱦᱟᱸ ᱫᱚ ᱟᱡ ᱞᱟᱹᱭ ᱦᱚᱪᱚ ᱠᱮᱜᱼᱟ ᱡᱮ ᱱᱚᱰᱮ ᱫᱷᱚᱨᱚᱢ ᱤᱫᱤ ᱠᱟᱛᱮ ᱵᱤᱵᱟᱹᱫ ᱥᱮ ᱫᱟᱞ ᱛᱟᱯᱟᱢ ᱦᱩᱭᱩᱜ ᱠᱟᱱᱟ, ᱱᱚᱝᱠᱟᱱᱟᱜ ᱠᱟᱛᱷᱟᱭ ᱚᱯᱚᱯᱨᱚᱪᱟᱨᱮᱜᱼᱟ᱾ ᱢᱮᱱᱠᱷᱟᱱ ᱱᱚᱣᱟ ᱠᱚᱞᱟᱵᱩᱱᱤ ᱟᱛᱳ ᱫᱚ ᱡᱤᱛᱮᱱ ᱢᱩᱨᱢᱩᱣᱟᱜ ᱡᱟᱦᱟᱸ ᱡᱟᱭᱜᱟ ᱱᱤᱭᱮ ᱡᱩᱢᱤ ᱡᱟᱭᱜᱟ ᱤᱫᱤ ᱠᱟᱛᱮᱫ ᱜᱮ ᱱᱚᱣᱟ ᱨᱮᱱᱟᱜ ᱛᱩᱯᱩᱫ ᱛᱟᱯᱟᱢ ᱥᱮ ᱞᱟᱹᱲᱦᱟᱹᱭ ᱫᱚ ᱪᱟᱞᱟᱜ ᱠᱟᱱᱟ, ᱡᱟᱦᱟᱸ ᱨᱮᱫᱚ ᱜᱚᱰ ᱛᱷᱟᱱ ᱠᱚᱞᱟᱵᱩᱱᱤ ᱟᱛᱳ ᱨᱮᱱᱟᱜ ᱚᱱᱟ ᱡᱤᱛᱮᱱ ᱢᱩᱨᱢᱩ ᱠᱟᱛᱷᱟᱭ ᱚᱱᱟᱭ ᱫᱚᱠᱷᱚᱞᱮᱜᱼᱟ, ᱡᱟᱦᱟᱸ ᱫᱚ ᱯᱷᱚᱨᱮᱥᱴ ᱞᱮᱱᱰ ᱨᱮᱱᱟᱜ, ᱯᱷᱚᱨᱮᱥᱴ ᱞᱮᱱᱰ ᱨᱮ ᱱᱚᱣᱟ ᱜᱚᱰ ᱛᱷᱟᱱ ᱢᱮᱱᱟᱜᱼᱟ᱾ ᱟᱨ ᱚᱱᱟ ᱯᱷᱚᱨᱮᱥᱴ ᱞᱮᱱᱰ ᱡᱤᱛᱮᱱ ᱢᱩᱨᱢᱩᱭ ᱫᱚᱠᱷᱚᱞᱮᱫ ᱠᱟᱨᱚᱱ ᱛᱮ ᱱᱤᱛᱚᱜ ᱡᱤᱛᱮᱱ ᱢᱩᱨᱢᱩ ᱪᱮᱛᱟᱱ ᱞᱟᱹᱲᱦᱟᱹᱭ ᱛᱟᱯᱟᱢ ᱪᱟᱞᱟᱜ ᱠᱟᱱᱟ᱾ ᱱᱚᱰᱮ ᱱᱩᱭ ᱚᱥᱳᱠ ᱦᱮᱢᱵᱨᱚᱢ ᱜᱚᱢᱠᱮᱭ ᱵᱩᱡᱷᱟᱹᱣ ᱦᱚᱪᱚ ᱠᱮᱫᱟ ᱡᱮ ᱠᱚᱞᱟᱵᱩᱱᱤ ᱟᱛᱳ ᱨᱮ ᱢᱤᱫᱴᱤᱡ ᱵᱮᱠᱛᱤ ᱤᱫᱤ ᱠᱟᱛᱮᱫ ᱜᱮ ᱞᱟᱹᱲᱦᱟᱹᱭ ᱪᱟᱞᱟᱜ ᱠᱟᱱᱟ, ᱟᱨ ᱚᱱᱟᱛᱮ ᱯᱟᱞᱮᱱ ᱱᱩᱭ ᱡᱤᱛᱮᱱ ᱢᱩᱨᱢᱩ ᱫᱚ ᱚᱥᱳᱠ ᱦᱮᱢᱵᱨᱚᱢ ᱥᱳᱥᱟᱞ ᱢᱤᱰᱤᱭᱟ ᱨᱮ ᱵᱷᱟᱭᱨᱟᱞ ᱠᱟᱱᱟ᱾ ᱛᱚ ᱱᱚᱣᱟ ᱛᱤᱱᱟᱹᱜ ᱥᱟᱹᱨᱤᱭᱟ ᱥᱮ ᱛᱤᱱᱟᱹᱜ ᱮᱲᱮᱭᱟ, ᱡᱟᱦᱟᱸ ᱫᱚ ᱱᱚᱣᱟ ᱯᱷᱚᱨᱮᱥᱴ ᱞᱮᱱᱰ ᱨᱮᱱᱟᱜ ᱞᱟᱹᱲᱦᱟᱹᱭ, ᱡᱟᱦᱟᱸ ᱫᱚᱭ ᱞᱟᱹᱭ ᱦᱚᱪᱚ ᱠᱟᱫᱟ ᱡᱮ ᱟᱭᱢᱟ ᱫᱚᱢ ᱱᱚᱰᱮ ᱦᱮᱡ ᱠᱟᱛᱮᱫ ᱯᱩᱞᱤᱥ ᱯᱨᱚᱥᱟᱥᱚᱱ ᱥᱮ ᱥᱚᱨᱠᱟᱨᱤ ᱫᱚᱯᱛᱚᱨ ᱠᱷᱚᱱᱟᱜ ᱦᱮᱡ ᱠᱟᱛᱮᱫ ᱱᱚᱣᱟ ᱯᱷᱚᱭᱥᱞᱟᱣ ᱟᱠᱟᱱᱟ, ᱮᱱᱛᱮ ᱨᱮᱦᱚᱸ ᱡᱤᱛᱮᱱ ᱢᱩᱨᱢᱩ ᱡᱟᱦᱟᱸᱭ ᱵᱮᱲᱟᱣ ᱞᱮᱜᱼᱟ ᱠᱚ, ᱯᱳᱞ ᱠᱷᱩᱱᱴᱤ ᱠᱚ ᱵᱤᱫ ᱞᱮᱜᱼᱟ, ᱱᱚᱣᱟ ᱠᱚᱭ ᱛᱟᱲᱟᱣᱮᱜᱼᱟ᱾ ᱟᱫᱚ ᱱᱚᱰᱮ ᱱᱟ ᱡᱩᱢᱤ ᱡᱟᱭᱜᱟ ᱨᱮᱱᱟᱜ ᱢᱟᱢᱞᱟ ᱱᱩᱭ ᱚᱥᱳᱠ ᱦᱮᱢᱵᱨᱚᱢ ᱜᱚᱢᱠᱮᱭ ᱞᱟᱹᱭᱮᱜᱼᱟ᱾ ᱮᱸᱰᱮᱠᱷᱟᱱ ᱫᱚ ᱱᱚᱣᱟ ᱡᱩᱢᱤ ᱡᱟᱭᱜᱟ ᱨᱮᱱᱟᱜ ᱡᱩᱫᱤ ᱢᱟᱢᱞᱟ ᱠᱟᱱ ᱜᱮᱭᱟ, ᱮᱸᱰᱮᱠᱷᱟᱱ ᱪᱮᱫᱟᱜ ᱛᱤᱦᱤᱧ ᱯᱷᱚᱨᱮᱥᱴ ᱞᱮᱱᱰ ᱡᱟᱭᱜᱟ ᱨᱮ ᱟᱹᱛᱩ 16 ᱟᱱᱟ ᱵᱚᱱ ᱢᱤᱫᱴᱮᱡ ᱵᱮᱠᱛᱤ ᱪᱮᱛᱟᱱ ᱵᱚᱱ ᱦᱟᱢᱞᱟᱭᱮᱜᱼᱟ, ᱢᱤᱫᱴᱮᱡ ᱵᱮᱠᱛᱤ ᱪᱮᱛᱟᱱ ᱵᱚᱱ ᱟᱠᱨᱚᱢᱚᱱᱚᱜᱼᱟ? ᱪᱮᱫᱟᱜ? ᱚᱱᱟ ᱡᱚᱢᱤ ᱡᱟᱭᱜᱟ ᱠᱷᱟᱡ ᱢᱟ ᱨᱮᱠᱚᱨᱰ ᱫᱮᱠᱷᱟᱣ ᱞᱮᱠᱷᱟᱡ ᱜᱮᱛᱚ ᱚᱱᱟ ᱢᱟ ᱥᱚᱢᱟᱫᱷᱟᱱᱚᱜᱼᱟ᱾ ᱦᱳᱭ, ᱯᱟᱴᱴᱟ ᱨᱮᱠᱚᱨᱰ ᱦᱩᱭ ᱫᱟᱲᱮᱭᱟᱜᱼᱟ, ᱡᱟᱦᱟᱱᱟᱜ ᱜᱮ ᱢᱤᱫᱴᱮᱡ ᱨᱮᱠᱚᱨᱰ ᱛᱚ ᱛᱷᱟᱠᱟ ᱫᱚᱨᱠᱟᱨ ᱠᱟᱱᱟ᱾ ᱜᱚᱰ ᱛᱷᱟᱱ ᱧᱩᱛᱩᱢ ᱛᱮ ᱨᱮᱠᱚᱨᱰ, ᱠᱤᱝᱵᱟ ᱟᱹᱛᱩ 16 ᱟᱱᱟ ᱧᱩᱛᱩᱢ ᱛᱮ ᱡᱟᱦᱟᱱᱟᱜ ᱨᱮᱠᱚᱨᱰ᱾ ᱢᱮᱱᱠᱷᱟᱱ ᱚᱱᱟ ᱡᱟᱭᱜᱟ ᱫᱚ ᱡᱟᱦᱟᱸᱭᱟᱜ ᱨᱮᱠᱚᱨᱰ ᱢᱮᱱᱟᱜᱼᱟ, ᱩᱱᱤᱜᱮ ᱚᱱᱟ ᱨᱮᱱ ᱦᱚᱠᱫᱷᱟᱨᱤ ᱫᱚᱭ ᱦᱩᱭᱩᱜᱼᱟ᱾ ᱛᱚ ᱱᱚᱰᱮ ᱫᱚ ᱛᱩᱯᱩᱫ ᱛᱟᱯᱟᱢ ᱨᱮᱱᱟᱜ ᱠᱳᱱᱳ ᱢᱮᱴᱟᱨ ᱜᱮ ᱵᱟᱝ ᱠᱟᱱᱟ ᱡᱮ ᱛᱤᱦᱤᱧ ᱚᱱᱟ ᱡᱩᱢᱤ ᱡᱟᱭᱜᱟ ᱱᱤᱭᱮ ᱱᱚᱰᱮ ᱞᱟᱹᱲᱦᱟᱹᱭ ᱪᱟᱞᱟᱜ ᱠᱟᱱᱟ᱾ ᱯᱟᱞᱮᱱ ᱚᱥᱳᱠ ᱦᱮᱢᱵᱨᱚᱢ ᱜᱚᱢᱠᱮ ᱱᱚᱣᱟ ᱫᱚ ᱢᱤᱫ ᱞᱮᱠᱟ ᱠᱟᱛᱷᱟ ᱛᱮᱫ, ᱠᱚᱞᱟᱵᱩᱱᱤ ᱟᱹᱛᱩ ᱨᱮᱱᱟᱜ ᱥᱚᱢᱚᱥᱥᱟ ᱛᱮᱫ ᱮᱱᱮ ᱟᱹᱪᱩᱨᱤᱫᱟᱭ, ᱱᱤᱝᱠᱟᱹ ᱜᱮ ᱵᱩᱡᱷᱟᱹᱜ ᱠᱟᱱᱟ᱾ ᱛᱚ ᱱᱩᱭ ᱵᱟᱨ ᱵᱟᱨ ᱚᱥᱳᱠ ᱦᱮᱢᱵᱨᱚᱢ ᱜᱚᱢᱠᱮ ᱠᱚᱞᱟᱵᱩᱱᱤ ᱟᱹᱛᱩ ᱨᱮᱱᱟᱜ ᱡᱮ ᱫᱷᱚᱨᱚᱢ ᱤᱫᱤ ᱠᱟᱛᱮᱫ ᱱᱚᱣᱟᱭ ᱚᱥᱤᱠᱟᱹᱨᱮᱫ ᱜᱮᱭᱟ, ᱵᱟᱝᱢᱟ ᱫᱷᱚᱨᱚᱢ ᱤᱫᱤ ᱠᱟᱛᱮᱫ ᱫᱚ ᱱᱚᱰᱮᱱᱟᱜ ᱞᱟᱹᱲᱦᱟᱹᱭ ᱫᱚ ᱵᱟᱝ ᱠᱟᱱᱟ᱾ ᱠᱚᱨᱟᱣ ᱢᱟ, ᱠᱷᱨᱤᱥᱴᱟᱱ ᱫᱷᱚᱨᱚᱢᱮ ᱠᱚᱨᱟᱣ ᱢᱟ, ᱥᱟᱞᱠᱷᱟᱱ ᱫᱷᱚᱨᱚᱢᱮ ᱠᱚᱨᱟᱣ ᱢᱟ, ᱡᱮ ᱠᱳᱱᱳ ᱫᱷᱚᱨᱚᱢᱮ ᱠᱚᱨᱟᱣ ᱢᱟ, ᱟᱞᱮᱭᱟᱜ ᱫᱚ ᱚᱱᱟ 16 ᱟᱱᱟ ᱯᱟᱦᱴᱟ ᱥᱮᱫ ᱠᱷᱚᱱ ᱫᱚ ᱵᱟᱝ ᱠᱚ ᱢᱮᱛᱟᱭ ᱠᱟᱱᱟ᱾ ᱟᱢ ᱚᱠᱟᱴᱟᱜ ᱫᱷᱚᱨᱚᱢᱮᱢ ᱢᱟᱱᱟᱣᱟ, ᱥᱟᱨᱱᱟ ᱫᱷᱚᱨᱚᱢᱮᱢ ᱢᱟᱱᱟᱣᱟ ᱥᱮ ᱠᱷᱨᱤᱥᱴᱟᱱ ᱫᱷᱚᱨᱚᱢᱮᱢ ᱢᱟᱱᱟᱣᱟ ᱥᱮ ᱥᱟᱞᱠᱷᱟᱱ ᱫᱷᱚᱨᱚᱢᱮᱢ ᱢᱟᱱᱟᱣᱟ, ᱟᱢᱟᱜ ᱵᱮᱯᱟᱨ ᱠᱟᱱᱟ᱾ ᱢᱮᱱᱠᱷᱟᱱ 16 ᱟᱱᱟ ᱛᱟᱞᱟ ᱨᱮᱫᱚ ᱥᱮ 16 ᱟᱱᱟ ᱯᱟᱦᱴᱟ ᱥᱮᱫ ᱠᱷᱚᱱᱟᱜ ᱫᱚ ᱚᱠᱚᱭ ᱦᱚᱸ ᱢᱟᱱᱟ ᱵᱟᱨᱚᱱ ᱨᱮᱱᱟᱜ ᱵᱟᱹᱱᱩᱜᱼᱟ᱾ ᱟᱨᱦᱚᱸ ᱱᱚᱛᱮ ᱚᱱᱟᱭ ᱞᱟᱹᱭᱮᱜᱼᱟ ᱡᱮ ᱱᱚᱰᱮ ᱡᱟᱦᱟᱸᱭ ᱫᱚ ᱥᱟᱨᱱᱟ ᱫᱷᱚᱨᱚᱢ, ᱡᱤᱛᱮᱱ ᱢᱩᱨᱢᱩᱣᱟᱜ ᱟᱹᱭᱩᱨ ᱛᱮ ᱡᱟᱦᱮᱨ ᱫᱩᱲᱩᱵ, ᱦᱟᱺᱰᱤ ᱪᱚᱰᱚᱨ ᱨᱮᱱᱟᱜ ᱵᱚᱱᱫᱚ ᱠᱟᱛᱷᱟ, ᱱᱚᱰᱮ ᱡᱟᱦᱟᱸᱭ ᱥᱚᱢᱟᱡᱽ ᱞᱟᱹᱜᱤᱫ ᱵᱟᱹᱲᱤᱡ ᱠᱚ ᱠᱟᱹᱢᱤᱭᱮᱫᱟ ᱩᱱᱠᱩ ᱠᱩᱥ ᱯᱩᱛᱚᱞ ᱫᱟᱦᱚ ᱨᱮᱱᱟᱜ ᱠᱟᱛᱷᱟ, ᱟᱨ ᱱᱚᱣᱟ ᱠᱩᱥ ᱯᱩᱛᱚᱞ ᱫᱟᱦᱚ ᱨᱮ ᱯᱩᱛᱞᱟ ᱠᱚ ᱫᱚᱦᱚᱱᱮᱫ ᱛᱟᱠᱚ ᱛᱟᱦᱮᱱᱟ᱾ ᱛᱟᱦᱞᱮ ᱱᱚᱣᱟ ᱠᱚᱦᱚᱸ ᱵᱟᱨᱚᱱ ᱦᱩᱭ ᱠᱟᱱᱟ ᱡᱮ ᱱᱚᱰᱮ ᱫᱚ ᱱᱚᱣᱟ ᱠᱚ ᱟᱞᱚᱯᱮ ᱠᱚᱨᱟᱣᱟ᱾ ᱟᱪᱪᱷᱟ᱾ ᱟᱹᱛᱩ ᱦᱚᱲ ᱠᱚ ᱵᱟᱨᱚᱱ ᱟᱠᱟᱫᱟ᱾ ᱱᱚᱣᱟ ᱦᱚᱸ ᱟᱨᱚᱭ ᱞᱟᱹᱭ ᱠᱮᱜᱼᱟ᱾ ᱤᱧ ᱫᱚ ᱥᱟᱨᱱᱟ ᱫᱷᱚᱨᱚᱢ, ᱢᱟᱱᱮ, ᱱᱚᱰᱮ ᱟᱞᱮ ᱟᱹᱛᱩ ᱨᱮᱫᱚ ᱱᱚᱣᱟ ᱠᱚᱫᱚ ᱟᱞᱚᱢ ᱤᱭᱟᱹᱭᱟ᱾ ᱟᱪᱪᱷᱟ᱾ ᱡᱮ ᱥᱟᱨᱱᱟ ᱫᱷᱚᱨᱚᱢ ᱠᱚᱫᱚ ᱱᱤᱭᱟᱹ ᱟᱹᱛᱩ ᱨᱮᱫᱚ ᱵᱟᱭ ᱪᱟᱞᱟᱜᱼᱟ᱾ ᱢᱮᱱᱠᱷᱟᱱ ᱱᱚᱣᱟ ᱟᱡ ᱜᱮᱭ ᱞᱟᱹᱭᱮᱜᱼᱟ ᱡᱮ ᱥᱟᱨᱱᱟ ᱫᱷᱚᱨᱚᱢ ᱵᱟᱭ ᱪᱟᱞᱟᱜᱼᱟ, ᱢᱚᱛᱞᱚᱵ ᱚᱸᱰᱮ ᱜᱮ ᱢᱤᱫᱴᱟᱝ ᱵᱤᱵᱷᱮᱫ ᱨᱮᱱᱟᱜ ᱯᱷᱟᱴᱚᱞ ᱢᱮᱱᱟᱜᱼᱟ ᱥᱮ ᱵᱤᱵᱷᱮᱫ ᱨᱮᱱᱟᱜ ᱥᱩᱨᱩᱣᱟᱛ ᱠᱟᱱᱟ᱾ ᱢᱮᱱᱠᱷᱟᱱ ᱱᱩᱭ ᱚᱥᱳᱠ ᱦᱮᱢᱵᱨᱚᱢ ᱜᱚᱢᱠᱮ ᱯᱩᱨᱟᱹ ᱤᱛᱤᱦᱟᱥ ᱛᱮ, ᱱᱚᱰᱮᱱᱟᱜ ᱯᱩᱨᱟᱹ ᱜᱷᱚᱴᱚᱱᱟ ᱛᱮ ᱫᱤᱠ ᱵᱷᱚᱢᱨᱤᱛ ᱮᱫᱟᱭ, ᱩᱞᱴᱟᱹ ᱫᱤᱠᱮ ᱟᱹᱪᱩᱨᱮᱜᱼᱟ᱾ ᱛᱚ ᱛᱤᱦᱤᱧ ᱡᱟᱦᱟᱸ ᱜᱮ ᱚᱥᱳᱠ ᱦᱮᱢᱵᱨᱚᱢᱮ ᱞᱟᱹᱭ ᱠᱮᱫ, ᱟᱵᱚᱣᱟᱜ ᱵᱤᱪᱟᱹᱨ ᱛᱮ ᱥᱮ ᱵᱷᱚᱭᱮᱥ ᱚᱯᱷ ᱠᱷᱮᱨᱣᱟᱞᱟᱜ ᱩᱭᱦᱟᱹᱨ ᱛᱮ ᱱᱚᱣᱟᱭ ᱞᱟᱹᱭᱮᱜᱼᱟ, ᱡᱟᱦᱟᱸ ᱞᱮᱠᱟ ᱡᱤᱛᱮᱱ ᱢᱩᱨᱢᱩ ᱥᱟᱞᱟᱜ ᱛᱮ ᱟᱨᱦᱚᱸ ᱡᱟᱦᱟᱸᱭ ᱠᱚ ᱢᱮᱱᱟᱜ ᱠᱚᱣᱟ, ᱥᱟᱨᱱᱟ ᱫᱷᱚᱨᱚᱢ ᱠᱚ ᱢᱟᱱᱟᱣᱮᱫ ᱦᱚᱲ ᱠᱚ, ᱡᱟᱦᱟᱸ ᱫᱚ ᱱᱚᱰᱮ ᱥᱟᱞᱠᱷᱟᱱ ᱢᱩᱨᱢᱩᱣᱟᱜ ᱠᱟᱛᱷᱟ ᱦᱚᱸ ᱱᱚᱰᱮ ᱚᱥᱳᱠ ᱦᱮᱢᱵᱨᱚᱢᱮ ᱞᱟᱹᱭ ᱦᱚᱪᱚ ᱠᱟᱫᱟᱭ, ᱦᱟᱺᱰᱤ ᱵᱚᱫᱚᱞ ᱛᱮ ᱵᱮᱨᱮᱞ ᱫᱟᱜ, ᱡᱩᱢᱤᱫ ᱫᱩᱲᱩᱵ᱾ ᱛᱚ ᱱᱚᱝᱠᱟᱱᱟᱜ ᱡᱟᱦᱟᱸ ᱠᱚᱨᱢᱚᱥᱩᱪᱤ, ᱱᱚᱣᱟ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱠᱟᱱᱟ᱾ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱱᱚᱰᱮ ᱠᱟᱡᱽᱠᱚᱨᱛᱟ ᱠᱚ ᱢᱮᱱᱟᱜ ᱠᱚᱣᱟ᱾ ᱛᱚ ᱱᱩᱠᱩ ᱠᱟᱡᱽᱠᱚᱨᱛᱟ ᱠᱚ ᱡᱟᱦᱟᱸ ᱞᱮᱠᱟ ᱟᱹᱛᱩ ᱨᱮ ᱡᱩᱢᱤᱫ ᱫᱟᱲᱮ ᱮᱠᱚᱛᱟ ᱵᱮᱱᱟᱣ ᱞᱟᱹᱜᱤᱫ ᱠᱚ ᱠᱩᱨᱩᱢᱩᱴᱩ ᱠᱟᱱᱟ, ᱡᱟᱦᱟᱸ ᱞᱮᱠᱟ ᱫᱚ ᱦᱤᱥᱟᱹ ᱥᱩᱭᱟᱹ ᱵᱚ ᱵᱟᱹᱜᱤᱭᱟ, ᱡᱩᱢᱤᱫ ᱫᱟᱲᱮ ᱵᱚᱱ ᱥᱟᱨᱥᱟᱣᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱟᱹᱰᱤ ᱞᱮᱠᱟᱱᱟᱜ ᱱᱟᱨᱟ ᱢᱮᱱᱟᱜᱼᱟ᱾ ᱟᱨᱦᱚᱸ ᱢᱮᱱᱟᱜᱼᱟ, ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱟᱹᱰᱤ ᱞᱮᱠᱟᱱᱟᱜ ᱟᱹᱫᱤᱵᱟᱹᱥᱤ ᱥᱮᱸᱜᱮᱞ ᱚᱵᱷᱤᱭᱟᱱᱟᱜ ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱨᱮ ᱦᱚᱲ ᱡᱟᱜᱽᱨᱩᱠᱛᱟ ᱟᱨ ᱡᱩᱢᱤᱫᱚᱜ ᱞᱟᱹᱜᱤᱫ ᱠᱟᱹᱢᱤ ᱦᱚᱨᱟᱭ ᱥᱟᱢᱟᱝ ᱟᱠᱟᱫᱼᱟ᱾ ᱛᱚ ᱱᱚᱰᱮ ᱡᱟᱦᱟᱸ ᱞᱮᱠᱟ ᱱᱩᱭ ᱚᱥᱳᱠ ᱦᱮᱢᱵᱨᱚᱢ ᱜᱚᱢᱠᱮ ᱞᱟᱹᱭ ᱠᱮᱜᱼᱟ ᱡᱮ ᱠᱩᱥ ᱯᱩᱛᱩᱞ ᱫᱟᱦᱚ ᱜᱷᱟᱹᱲᱤᱡ ᱜᱮ ᱟᱹᱛᱩ ᱢᱚᱬᱮ ᱦᱚᱲ ᱠᱚ ᱱᱩᱠᱩ ᱠᱚ ᱵᱟᱨᱚᱱ ᱟᱠᱟᱫ ᱠᱚᱣᱟ, ᱢᱟᱱᱟᱣ ᱟᱠᱟᱫ ᱠᱚᱣᱟ ᱠᱚ᱾ ᱫᱤᱥᱚᱢ ᱨᱮ ᱫᱤᱥᱚᱢ ᱥᱮᱫ ᱪᱮᱫ ᱪᱤᱠᱟᱹᱜ ᱠᱟᱱᱟ, ᱟᱯᱮ ᱫᱚ ᱫᱤᱥᱚᱢ ᱨᱮᱜᱮ ᱠᱚᱨᱟᱣ ᱯᱮ, ᱱᱚᱣᱟ ᱟᱹᱛᱩ ᱨᱮᱫᱚ ᱪᱮᱫ ᱦᱚᱸ ᱟᱞᱚᱯᱮ ᱠᱚᱨᱟᱣᱟ, ᱱᱚᱝᱠᱟ ᱵᱷᱟᱵ ᱠᱟᱛᱮ ᱩᱱᱠᱩ ᱫᱚ ᱤᱭᱟᱹ ᱦᱩᱭᱩᱜ᱾ ᱚᱠᱟ ᱪᱟᱞᱟᱜ ᱠᱟᱱᱟ ᱫᱤᱥᱚᱢ ᱨᱮ ᱠᱟᱹᱢᱤ ᱯᱮ, ᱢᱮᱱᱠᱷᱟᱱ ᱠᱚᱞᱟᱵᱩᱱᱤ ᱟᱹᱛᱩ ᱨᱮᱫᱚ ᱵᱟᱭ ᱪᱟᱞᱟᱜᱼᱟ᱾ ᱛᱚ ᱠᱚᱞᱟᱵᱩᱱᱤ ᱟᱹᱛᱩ ᱫᱚ ᱠᱤ ᱫᱤᱥᱚᱢ ᱫᱚ ᱵᱟᱝ ᱠᱟᱱᱟ? ᱥᱮ ᱫᱤᱥᱚᱢ ᱫᱚ ᱟᱞᱟᱫᱟ ᱢᱤᱫᱴᱮᱡ ᱡᱟᱭᱜᱟ ᱠᱟᱱᱟ? ᱡᱟᱦᱟᱸ ᱞᱮᱠᱟ ᱟᱵᱚ ᱵᱚᱱ ᱢᱮᱱᱟ ᱳᱭᱮᱥᱴ ᱵᱮᱝᱜᱚᱞ ᱨᱮᱱᱟᱜ ᱨᱟᱡᱽᱫᱷᱟᱱᱤ ᱫᱚ ᱠᱳᱞᱠᱟᱛᱟ, ᱥᱮ ᱵᱷᱟᱨᱚᱛ ᱨᱮᱱᱟᱜ ᱨᱟᱡᱽᱫᱷᱟᱱᱤ ᱫᱤᱞᱞᱤ, ᱫᱤᱞᱞᱤ ᱠᱚᱨᱮ ᱠᱚᱨᱟᱣ ᱢᱮ᱾ ᱛᱚ ᱫᱤᱥᱚᱢ ᱫᱚ ᱚᱠᱟ ᱵᱚ ᱢᱮᱛᱟᱜ ᱠᱟᱱᱟ? ᱟᱢ ᱡᱟᱦᱟᱸ ᱨᱮᱢ ᱛᱟᱦᱮᱱ ᱠᱟᱱᱟ ᱚᱱᱟ ᱦᱚᱸ ᱫᱤᱥᱚᱢ᱾ ᱡᱟᱦᱟᱸ ᱫᱚ ᱡᱷᱟᱲᱠᱷᱚᱸᱰ, ᱩᱲᱤᱥᱥᱟ, ᱵᱤᱦᱟᱨ, ᱟᱥᱟᱢ ᱨᱮᱱ ᱦᱚᱲ ᱠᱚ ᱞᱟᱹᱭᱟ ᱵᱟᱝᱜᱟᱞ ᱫᱤᱥᱚᱢ᱾ ᱟᱹᱫᱤᱵᱟᱹᱥᱤ ᱥᱮᱸᱜᱮᱞ ᱚᱵᱷᱤᱭᱟᱱᱟᱜ ᱠᱟᱹᱢᱤ ᱦᱚᱨᱟ ᱵᱟᱭ ᱪᱟᱞᱟᱜᱼᱟ᱾ ᱛᱚ ᱵᱟᱝᱜᱟᱞ ᱨᱮᱱ ᱟᱢ ᱩᱲᱤᱥᱥᱟ, ᱟᱥᱟᱢ, ᱡᱷᱟᱲᱠᱷᱚᱸᱰ ᱫᱚ ᱚᱱᱠᱟ ᱜᱮᱢ ᱞᱟᱹᱭᱟ ᱛᱚ, ᱞᱮᱠᱤᱱ ᱫᱤᱥᱚᱢ ᱫᱚ ᱜᱚᱴᱟ ᱜᱮ᱾ ᱛᱚ ᱱᱚᱣᱟ ᱨᱮᱱᱟᱜ ᱢᱚᱛᱞᱚᱵ ᱱᱚᱣᱟ ᱠᱟᱱᱟ ᱡᱮ ᱠᱚᱞᱟᱵᱩᱱᱤ ᱟᱹᱛᱩ ᱨᱮᱫᱚ ᱟᱹᱫᱤᱵᱟᱹᱥᱤ ᱥᱮᱸᱜᱮᱞ ᱚᱵᱷᱤᱭᱟᱱᱟᱜ ᱠᱟᱡᱽ ᱠᱚᱨᱛᱟ ᱱᱚᱰᱮ ᱡᱟᱦᱟᱸ ᱞᱮᱠᱟ ᱟᱡ ᱮ ᱞᱟᱹᱭᱮᱜᱼᱟᱭ, ᱥᱟᱞᱠᱷᱟᱱ ᱫᱷᱚᱨᱚᱢᱮ ᱠᱚᱨᱟᱣ ᱢᱟ, ᱡᱮ ᱠᱳᱱᱳ ᱫᱷᱚᱨᱚᱢᱮ ᱠᱚᱨᱟᱣ ᱢᱟ᱾ ᱥᱟᱞᱠᱷᱟᱱ ᱫᱷᱚᱨᱢᱚ, ᱱᱚᱣᱟ ᱫᱚ ᱢᱤᱫᱴᱤᱡ ᱦᱤᱥᱟᱹ ᱥᱩᱭᱟᱹ ᱨᱮᱱᱟᱜ ᱠᱟᱛᱷᱟ ᱞᱮᱠᱟ ᱦᱤᱡᱩᱜ ᱠᱟᱱᱟ, ᱡᱟᱦᱟᱸ ᱨᱮ ᱥᱟᱞᱠᱷᱟᱱ ᱢᱩᱨᱢᱩ ᱜᱚᱢᱠᱮ ᱟᱭᱟᱜ ᱟᱹᱭᱩᱨ ᱛᱮ ᱥᱟᱱᱛᱟᱲᱤ ᱯᱟᱹᱨᱥᱤ ᱵᱚ ᱡᱤᱛᱠᱟᱹᱨ ᱟᱠᱟᱫᱼᱟ 2003 22 ᱰᱤᱥᱮᱢᱵᱚᱨ ᱨᱮ᱾ ᱛᱚ ᱛᱤᱦᱤᱧ ᱩᱱᱤ ᱜᱚᱢᱠᱮ ᱜᱮ ᱞᱟᱹᱭᱮᱜᱼᱟ, ᱫᱷᱚᱨᱚᱢ ᱵᱚ ᱵᱟᱧᱪᱟᱣᱟ, ᱫᱷᱚᱨᱚᱢ ᱵᱚᱱ ᱢᱟᱱᱚᱛ ᱦᱚᱪᱚᱣᱟ, ᱡᱟᱦᱟᱸ ᱫᱚ 1980 ᱥᱟᱞ ᱠᱷᱚᱱᱟᱜ ᱱᱤᱛ ᱦᱟᱹᱵᱤᱡ ᱢᱤᱫ ᱞᱟᱜᱟᱛᱟᱨ ᱥᱚᱢᱟᱡᱽ ᱵᱟᱧᱪᱟᱣ ᱞᱟᱹᱜᱤᱫ ᱞᱟᱹᱲᱦᱟᱹᱭ ᱨᱮ ᱢᱮᱱᱟᱭᱟ᱾ ᱢᱮᱱᱠᱷᱟᱱ ᱱᱩᱭ ᱜᱚᱢᱠᱮ ᱪᱮᱛᱟᱱ ᱱᱚᱝᱠᱟᱱᱟᱜ ᱠᱟᱛᱷᱟᱭ ᱞᱟᱹᱭ ᱠᱮᱜᱼᱟ, ᱥᱟᱞᱠᱷᱟᱱ ᱫᱷᱚᱨᱚᱢ, ᱡᱟᱦᱟᱸ ᱫᱚ ᱥᱟᱨᱱᱟ ᱫᱷᱚᱨᱚᱢ ᱠᱟᱛᱷᱟ ᱫᱚ ᱱᱩᱠᱩ ᱫᱚ ᱠᱷᱨᱤᱥᱴᱟᱱ ᱫᱷᱚᱨᱚᱢ ᱞᱮᱠᱟ ᱠᱚ ᱵᱩᱡᱷᱟᱹᱣᱟ᱾ ᱟᱨ ᱚᱱᱟ ᱫᱷᱚᱨᱚᱢ ᱱᱚᱣᱟ ᱠᱚᱞᱟᱵᱩᱱᱤ ᱟᱹᱛᱩ ᱨᱮ ᱟᱞᱚ ᱠᱚ ᱯᱨᱚᱪᱟᱨ ᱫᱟᱲᱮᱭᱟᱜ ᱢᱟ᱾ ᱠᱟᱨᱚᱱ ᱫᱷᱚᱨᱚᱢ ᱢᱟ ᱢᱤᱫ ᱜᱮ, ᱟᱵᱚᱣᱟᱜ ᱵᱚᱸᱜᱟ ᱵᱩᱨᱩ ᱨᱟᱹᱭ ᱨᱤᱛ ᱢᱟ ᱚᱱᱟ ᱠᱟᱱ ᱜᱮ᱾ ᱠᱟᱨᱚᱱ ᱫᱷᱚᱨᱚᱢ ᱧᱩᱛᱩᱢ ᱨᱮ ᱨᱟᱯᱟᱪᱟᱜ ᱱᱚᱰᱮ ᱫᱚ ᱦᱩᱭᱩᱜ ᱠᱟᱱᱟ᱾ ᱚᱱᱟ ᱥᱟᱞᱟᱜ ᱛᱮ ᱥᱟᱞᱠᱷᱟᱱ ᱢᱩᱨᱢᱩᱣᱟᱜ ᱫᱚ ᱢᱤᱫᱴᱤᱡ ᱥᱚᱢᱟᱡᱽ ᱥᱩᱫᱷᱟᱹᱨᱚᱜ ᱞᱟᱹᱜᱤᱫ ᱥᱚᱢᱟᱡᱽ ᱨᱮᱱᱟᱜ ᱠᱟᱹᱢᱤ ᱦᱚᱨᱟᱭ ᱮᱛᱚᱦᱚᱵ ᱟᱠᱟᱫᱟ᱾ ᱦᱟᱺᱰᱤ ᱵᱚᱫᱚᱞ ᱛᱮ ᱵᱮᱨᱮᱞ ᱫᱟᱜ ᱵᱚ ᱪᱚᱰᱚᱨᱟ, ᱨᱩᱢᱩᱜ ᱵᱩᱞᱩᱜ ᱵᱚ ᱵᱟᱹᱜᱤᱭᱟ᱾ ᱱᱚᱜᱼᱚ ᱱᱚᱝᱠᱟᱱᱟᱜ ᱠᱤᱪᱷᱩ ᱥᱚᱢᱟᱡᱽ ᱨᱮ ᱡᱟᱦᱟᱸ ᱵᱟᱹᱲᱤᱡᱟᱜ ᱡᱤᱱᱤᱥ ᱠᱚ ᱢᱮᱱᱟᱜᱼᱟ, ᱱᱚᱣᱟ ᱠᱚ ᱥᱟᱦᱟ ᱠᱟᱛᱮ ᱵᱮᱥᱟᱜ ᱥᱮ ᱱᱟᱯᱟᱭᱟᱜ ᱵᱚᱱ ᱢᱟᱱᱟᱣ ᱵᱟᱛᱟᱣ ᱠᱟᱛᱮ ᱥᱚᱢᱟᱡᱽ ᱨᱮᱵᱚ ᱡᱩᱢᱤᱫᱚᱜ ᱢᱟ, ᱱᱚᱝᱠᱟᱱᱟᱜ ᱠᱟᱛᱷᱟ᱾ ᱢᱟᱲᱟᱝ ᱵᱷᱤᱰᱤᱭᱳ ᱨᱮᱵᱚᱱ ᱞᱟᱹᱭ ᱞᱮᱜᱼᱟ ᱡᱮ ᱱᱚᱰᱮ ᱡᱟᱦᱟᱸᱭ ᱨᱩᱢ ᱵᱚᱸᱜᱟ ᱠᱚ ᱠᱚ ᱞᱟᱹᱭ ᱠᱮᱜᱼᱟ, ᱚᱱᱟ ᱠᱚᱞᱟᱵᱩᱱᱤ ᱟᱹᱛᱩ ᱨᱮᱫᱚ ᱥᱟᱨᱱᱟ ᱫᱷᱚᱨᱚᱢ ᱵᱟᱭ ᱪᱟᱞᱟᱜᱼᱟ᱾ ᱛᱚ ᱟᱵᱚ ᱥᱚᱢᱟᱡᱽ ᱨᱮᱱᱟᱜ ᱨᱩᱢ ᱵᱚᱸᱜᱟ ᱪᱮᱛᱟᱱ ᱦᱚᱸ ᱟᱹᱰᱤ ᱛᱮᱫ ᱯᱟᱹᱛᱭᱟᱹᱣ ᱢᱮᱱᱟᱜᱼᱟ᱾ ᱛᱚ ᱱᱚᱜᱼᱚᱭ ᱡᱮ ᱨᱩᱢᱩᱜ ᱵᱩᱞᱩᱜ ᱢᱟᱱᱟ ᱠᱷᱟᱡ ᱫᱚ ᱱᱚᱣᱟ ᱟᱹᱛᱩ ᱦᱚᱲ ᱠᱚ ᱵᱟᱠᱚ ᱥᱟᱦᱟᱣ ᱫᱟᱲᱮᱭᱟᱜ ᱠᱟᱱᱟ᱾ ᱡᱟᱦᱟᱸ ᱫᱚ ᱱᱩᱭ ᱚᱥᱳᱠ ᱦᱮᱢᱵᱨᱚᱢ ᱜᱚᱢᱠᱮ ᱞᱟᱹᱭ ᱠᱮᱜᱼᱟ, ᱡᱟᱱᱟᱢ ᱠᱷᱚᱱᱟᱜ ᱜᱮ ᱱᱚᱣᱟ ᱠᱚᱞᱟᱵᱩᱱᱤ ᱟᱹᱛᱩ ᱨᱮᱫᱚ ᱥᱟᱹᱨᱤ ᱫᱷᱚᱨᱚᱢ᱾ ᱮᱨᱮ ᱵᱷᱟᱹᱭ, ᱡᱟᱱᱟᱢ ᱠᱷᱚᱱᱟᱜ ᱦᱚᱸᱛᱚ ᱥᱟᱹᱨᱤ ᱫᱷᱚᱨᱚᱢ ᱠᱟᱱ ᱜᱮᱭᱟ ᱯᱮᱧ ᱵᱟᱛᱟᱣᱮᱫ ᱜᱮᱭᱟ, ᱞᱮᱠᱤᱱ ᱥᱟᱹᱨᱤ ᱫᱷᱚᱨᱚᱢ ᱢᱮᱱᱛᱮ ᱢᱤᱫᱴᱤᱡ ᱧᱩᱛᱩᱢᱮᱢ ᱵᱩᱡᱷᱟᱹᱣ ᱦᱚᱪᱚᱭᱟ ᱛᱚ᱾ ᱡᱟᱦᱟᱸᱭ ᱡᱤᱛᱮᱱ ᱢᱩᱨᱢᱩ, ᱱᱩᱭ ᱦᱚᱸ ᱡᱟᱱᱟᱢ ᱠᱷᱚᱱᱟᱜ ᱜᱮ ᱚᱱᱟ ᱡᱟᱦᱮᱨ ᱨᱮᱜᱮ ᱵᱚᱸᱜᱟᱜ ᱠᱟᱱᱟ᱾ ᱩᱱᱤᱭᱟᱜ ᱵᱚᱝᱥᱚ ᱯᱚᱨᱚᱢᱯᱚᱨᱟ ᱠᱷᱚᱱᱟᱜ ᱜᱮ ᱡᱟᱦᱮᱨ ᱵᱚᱸᱜᱟ ᱥᱟᱱᱛᱟᱲ ᱠᱟᱱ ᱜᱮᱭᱟᱭ᱾ ᱛᱚ ᱧᱩᱛᱩᱢ ᱨᱮᱱᱟᱜ ᱮᱯᱮᱨᱦᱮᱸᱰᱮᱡ ᱠᱟᱱᱟ ᱛᱚ ᱵᱷᱟᱹᱭ ᱱᱚᱣᱟ ᱢᱟ᱾ ᱢᱮᱱᱠᱷᱟᱱ ᱱᱩᱠᱩᱣᱟᱜ ᱥᱳᱪ, ᱱᱩᱠᱩᱣᱟᱜ ᱵᱩᱡᱽ ᱜᱟᱞᱟᱛ ᱜᱮᱭᱟ᱾ ᱟᱨ ᱚᱱᱟ ᱠᱟᱨᱚᱱ ᱛᱮ ᱱᱚᱰᱮ ᱠᱚᱞᱟᱵᱩᱱᱤ ᱟᱹᱛᱩ ᱨᱮ ᱥᱟᱨᱱᱟ ᱫᱷᱚᱨᱚᱢ ᱢᱮᱱ ᱡᱳᱥ ᱫᱚ ᱠᱟᱱᱟ ᱟᱹᱫᱤᱵᱟᱹᱥᱤ ᱥᱮᱸᱜᱮᱞ ᱚᱵᱷᱤᱭᱟᱱᱟᱜ ᱠᱟᱹᱢᱤ ᱦᱚᱨᱟ ᱱᱚᱰᱮ ᱵᱚᱱᱫᱚᱜ ᱢᱟ᱾ ᱮᱸᱰᱮᱠᱷᱟᱱ ᱵᱮᱥ ᱜᱮᱭᱟ, ᱟᱹᱫᱤᱵᱟᱹᱥᱤ ᱥᱮᱸᱜᱮᱞ ᱚᱵᱷᱤᱭᱟᱱᱟᱜ ᱡᱩᱫᱤ ᱱᱚᱰᱮ ᱠᱟᱹᱢᱤ ᱦᱚᱨᱟ ᱵᱟᱭ ᱪᱟᱞᱟᱜᱼᱟ, ᱚᱸᱰᱮ ᱠᱷᱟᱱ ᱫᱚ ᱡᱚᱛᱚ ᱜᱮ ᱱᱟᱯᱟᱭᱟ᱾ ᱠᱟᱨᱚᱱ ᱟᱵᱚ ᱵᱚ ᱧᱮᱞ ᱟᱠᱟᱫᱟ, ᱫᱤᱥᱚᱢ ᱨᱮ ᱱᱤᱛ ᱡᱟᱦᱟᱸᱭ ᱠᱚ ᱱᱤᱛ ᱠᱚ ᱠᱷᱨᱤᱥᱴᱟᱱ ᱟᱠᱟᱱᱟ, ᱩᱱᱠᱩ ᱫᱚ ᱥᱟᱢᱟᱡᱤᱠ ᱵᱟᱨᱚᱱ ᱠᱮ ᱵᱟᱫ ᱩᱱᱠᱩ ᱠᱷᱨᱤᱥᱴᱟᱱ ᱫᱷᱚᱨᱚᱢ ᱠᱚ ᱟᱯᱱᱟᱨ ᱠᱟᱫᱟ, ᱢᱩᱥᱞᱤᱢ ᱫᱷᱚᱨᱚᱢ ᱠᱚ ᱟᱯᱱᱟᱨ ᱠᱟᱫᱟ᱾ ᱱᱚᱝᱠᱟ ᱟᱹᱰᱤᱜᱟᱱ ᱟᱵᱚ ᱥᱚᱢᱟᱡᱽ ᱨᱮ ᱢᱮᱱᱟᱜ ᱠᱚᱣᱟ᱾ ᱢᱮᱱᱠᱷᱟᱱ ᱡᱟᱦᱟᱸᱭ ᱠᱚ ᱟᱹᱛᱩ ᱚᱲᱟᱜ ᱨᱮ ᱛᱟᱦᱮᱸ ᱠᱟᱛᱮᱫ ᱜᱮ ᱵᱤᱱᱟᱹ ᱵᱟᱨᱚᱱ ᱛᱮᱜᱮ ᱩᱱᱤ ᱫᱷᱚᱨᱚᱢᱮ ᱵᱚᱫᱚᱞ ᱟᱠᱟᱫᱼᱟ, ᱠᱷᱨᱤᱥᱴᱟᱱ ᱫᱷᱚᱨᱚᱢᱮ ᱟᱯᱱᱟᱨ ᱟᱠᱟᱫᱼᱟ, ᱦᱤᱱᱫᱩ ᱫᱷᱚᱨᱚᱢᱮ ᱟᱯᱱᱟᱨ ᱟᱠᱟᱫᱼᱟ, ᱢᱮᱱᱠᱷᱟᱱ ᱩᱱᱠᱩ ᱠᱚ ᱪᱮᱛᱟᱱ ᱫᱚ ᱠᱳᱱᱳ ᱵᱟᱨᱚᱱ ᱰᱟᱰᱚᱢ ᱪᱮᱫ ᱦᱚᱸ ᱵᱟᱹᱱᱩᱜᱼᱟ᱾ ᱪᱮᱫᱟᱜ ᱥᱮ ᱩᱱᱠᱩᱣᱟᱜ ᱟᱠᱚ ᱯᱚᱨᱤᱵᱟᱨ ᱨᱮᱱᱟᱜ ᱥᱩᱠ ᱥᱟᱱᱛᱤ ᱞᱟᱹᱜᱤᱫ ᱩᱱᱠᱩ ᱫᱷᱚᱨᱚᱢ ᱠᱚ ᱯᱚᱨᱤᱵᱚᱨᱛᱚᱱ ᱟᱠᱟᱫᱟ᱾ ᱚᱱᱟ ᱞᱟᱹᱜᱤᱫ ᱫᱚ ᱢᱟᱱᱟ ᱵᱟᱨᱚᱱ ᱵᱟᱹᱱᱩᱜᱼᱟ᱾ ᱛᱚ ᱱᱚᱰᱮ ᱡᱤᱛᱮᱱ ᱢᱩᱨᱢᱩ ᱥᱟᱞᱟᱜ ᱛᱮ ᱟᱡᱨᱮᱱ ᱠᱚᱞᱟᱵᱩᱱᱤ ᱟᱹᱛᱩ ᱨᱮ ᱡᱟᱦᱟᱸᱭ 12 ᱯᱚᱨᱤᱵᱟᱨ ᱢᱮᱱᱟᱜ ᱠᱚᱣᱟ, ᱡᱟᱦᱟᱸᱭ ᱚᱥᱳᱠ ᱦᱮᱢᱵᱨᱚᱢ ᱜᱚᱢᱠᱮ ᱫᱚᱭ ᱞᱟᱹᱭᱫᱟ ᱢᱤᱫ ᱦᱚᱲ ᱵᱟᱨ ᱦᱚᱲ ᱜᱮ, ᱞᱮᱠᱤᱱ 12 ᱯᱚᱨᱤᱵᱟᱨ ᱱᱤᱛ ᱥᱟᱢᱟᱡᱤᱠ ᱵᱚᱦᱤᱥᱠᱟᱨ ᱨᱮ ᱢᱮᱱᱟᱜ ᱠᱚᱣᱟ ᱠᱚᱞᱟᱵᱩᱱᱤ ᱟᱛᱳ ᱨᱮ᱾ ᱛᱚ ᱱᱩᱠᱩ ᱡᱩᱫᱤ ᱥᱟᱨᱱᱟ ᱫᱷᱚᱨᱚᱢ ᱢᱮᱱ ᱠᱟᱛᱮᱫ ᱜᱮᱠᱚ ᱛᱟᱦᱮᱸ ᱠᱚᱜᱼᱟ, ᱥᱟᱞᱠᱷᱟᱱ ᱢᱩᱨᱢᱩᱣᱟᱜ ᱡᱟᱦᱟᱸ ᱠᱟᱹᱢᱤ ᱦᱚᱨᱟ, ᱥᱚᱢᱟᱡᱽ ᱥᱩᱫᱷᱟᱹᱨ ᱞᱮᱠᱟᱱᱟᱜ ᱠᱟᱹᱢᱤ ᱦᱚᱨᱟ ᱠᱚ, ᱦᱟᱺᱰᱤ ᱵᱚᱫᱚᱞ ᱛᱮ ᱵᱮᱨᱮᱞ ᱫᱟᱜ, ᱨᱩᱢᱩᱜ ᱵᱩᱞᱩᱜ, ᱰᱟᱹᱱ ᱯᱟᱱᱛᱮ, ᱦᱤᱸᱥᱟᱹ ᱥᱩᱭᱟᱹ ᱮᱢᱟᱱᱟᱜ ᱡᱩᱫᱤ ᱠᱟᱛᱷᱟ ᱵᱟᱠᱚ ᱥᱟᱢᱟᱝ ᱠᱮᱭᱟ, ᱮᱢᱟᱱᱟᱜ ᱠᱟᱹᱢᱤ ᱦᱚᱨᱟ ᱡᱩᱫᱤ ᱵᱟᱠᱚ ᱞᱟᱦᱟ ᱠᱮᱭᱟ, ᱮᱸᱰᱮᱠᱷᱟᱱ ᱫᱚ ᱯᱟᱞᱮᱱ ᱱᱩᱠᱩ ᱪᱮᱛᱟᱱ ᱨᱮ ᱱᱚᱝᱠᱟᱱᱟᱜ ᱮᱴᱠᱮᱴᱚᱬᱮ, ᱱᱚᱝᱠᱟ ᱟᱹᱛᱩ ᱦᱚᱲ ᱛᱟᱞᱟᱛᱮ ᱟᱹᱛᱩ ᱨᱮ ᱵᱟᱨᱚᱱ ᱫᱚ ᱯᱟᱞᱮᱱ ᱵᱟᱭ ᱦᱩᱭ ᱠᱚᱜᱼᱟ᱾ ᱠᱟᱨᱚᱱ ᱢᱟᱲᱟᱝ ᱵᱷᱤᱰᱤᱭᱳ ᱨᱮᱵᱚᱱ ᱞᱟᱹᱭ ᱠᱟᱫ ᱜᱮᱭᱟ, ᱚᱱᱟ ᱟᱹᱛᱩ ᱨᱮᱦᱚᱸ ᱥᱚᱨᱚᱥᱚᱛᱤ ᱯᱩᱡᱟᱹ ᱪᱟᱹᱞᱩᱜ ᱜᱮᱭᱟ᱾ ᱢᱮᱱᱠᱷᱟᱱ ᱥᱚᱨᱚᱥᱚᱛᱤ ᱯᱩᱡᱟᱹ ᱠᱤ ᱟᱢᱟᱜ ᱡᱟᱱᱟᱢ ᱠᱷᱚᱱᱟᱜ ᱠᱟᱱᱟ? ᱛᱚ ᱡᱩᱫᱤ ᱡᱟᱱᱟᱢ ᱠᱷᱚᱱᱟᱜ ᱵᱟᱝ ᱠᱟᱱᱟ, ᱡᱟᱦᱟᱸ ᱛᱤᱱᱟᱹᱜ ᱟᱹᱛᱩ ᱨᱮ ᱥᱚᱨᱚᱥᱚᱛᱤ ᱯᱩᱡᱟᱹᱭᱮᱫ, ᱡᱟᱱᱟᱢ ᱠᱷᱚᱱᱟᱜ ᱡᱩᱫᱤ ᱵᱟᱝ ᱠᱟᱱᱟ, ᱢᱮᱱᱠᱷᱟᱱ ᱟᱹᱛᱩ ᱨᱮᱢᱟ ᱥᱚᱨᱚᱥᱚᱛᱤ ᱯᱩᱡᱟᱹᱭᱮᱫ, ᱡᱟᱦᱟᱸ ᱛᱤᱥ ᱠᱤ ᱨᱩᱢ ᱵᱚᱸᱜᱟ ᱠᱚ ᱞᱟᱹᱭ ᱠᱟᱜᱼᱟ ᱡᱮ ᱱᱚᱣᱟ ᱟᱹᱛᱩ ᱨᱮ ᱥᱚᱨᱚᱥᱚᱛᱤ ᱯᱩᱡᱟᱹ ᱵᱟᱭ ᱜᱟᱱᱚᱜᱼᱟ? ᱡᱟᱦᱟᱸ ᱛᱤᱥ ᱠᱤ ᱟᱹᱛᱩ ᱢᱚᱬᱮ ᱦᱚᱲ ᱯᱮ ᱞᱟᱹᱭ ᱠᱟᱜᱼᱟ, ᱡᱟᱦᱟᱸᱭ ᱥᱚᱨᱚᱥᱚᱛᱤ ᱯᱩᱡᱟᱹᱭᱮᱫᱼᱟ ᱦᱤᱱᱫᱩ ᱫᱷᱚᱨᱚᱢ ᱨᱮᱱᱟᱜ, ᱩᱱᱤ ᱵᱚᱱ ᱵᱟᱨᱚᱱᱮᱭᱟ, ᱩᱱᱤ ᱵᱚᱱ ᱰᱟᱸᱰᱚᱢᱮᱭᱟ, ᱱᱚᱣᱟ ᱯᱮ ᱠᱟᱹᱢᱤ ᱠᱟᱜᱼᱟ? ᱵᱟᱝ ᱜᱮ ᱦᱩᱭ ᱠᱟᱱᱟ ᱯᱟᱞᱮᱱ᱾ ᱛᱚ ᱛᱤᱦᱤᱧ ᱡᱤᱛᱮᱱ ᱢᱩᱨᱢᱩ ᱛᱟᱠᱚ ᱥᱟᱞᱟᱜ ᱡᱟᱦᱟᱸ ᱛᱤᱱᱟᱹᱜ 12 ᱯᱚᱨᱤᱵᱟᱨ ᱱᱩᱠᱩ ᱥᱟᱨᱱᱟ ᱫᱷᱚᱨᱚᱢ ᱠᱚ ᱯᱟᱞᱚᱱᱮᱜᱼᱟ, ᱢᱮᱱ ᱫᱚ ᱧᱩᱛᱩᱢ ᱨᱮᱱᱟᱜ ᱠᱚ ᱯᱟᱞᱚᱱᱮᱜᱼᱟ, ᱡᱟᱦᱮᱨ ᱨᱮᱜᱮ ᱩᱱᱠᱩ ᱠᱚ ᱵᱚᱸᱜᱟᱜ ᱠᱟᱱ ᱛᱟᱦᱮᱱᱟ, ᱜᱚᱴ ᱛᱷᱟᱱ ᱢᱟᱹᱡᱷᱤ ᱛᱷᱟᱱ ᱨᱮᱜᱮ ᱠᱚ ᱵᱚᱸᱜᱟᱜᱼᱟ, ᱢᱟᱨᱟᱝ ᱵᱩᱨᱩ ᱡᱟᱦᱮᱨ ᱨᱮᱜᱮ ᱢᱚᱬᱮ ᱠᱚ ᱛᱩᱨᱩᱭ ᱠᱚᱜᱮ ᱠᱚ ᱫᱮᱵᱟ ᱥᱮᱵᱟ ᱠᱚᱣᱟ᱾ ᱩᱱᱠᱩ ᱪᱮᱛᱟᱱ ᱫᱚ ᱱᱚᱝᱠᱟᱱᱟᱜ ᱮᱴᱠᱮᱴᱚᱬᱮ ᱪᱮᱫᱟᱜ? ᱩᱱᱠᱩ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩ ᱜᱚᱢᱠᱮᱭᱟᱜ ᱱᱤᱛᱤ ᱟᱫᱚᱨᱥᱚ ᱞᱮᱠᱟᱛᱮ ᱠᱚ ᱠᱟᱹᱢᱤ ᱠᱟᱨᱚᱱ ᱛᱮ ᱩᱱᱠᱩ ᱪᱮᱛᱟᱱ ᱨᱮ ᱱᱚᱣᱟ ᱟᱹᱛᱩ ᱵᱟᱨᱚᱱ ᱥᱮ ᱰᱟᱸᱰᱚᱢ ᱥᱮ ᱩᱱᱠᱩ ᱪᱮᱛᱟᱱ ᱨᱮ ᱚᱱᱱᱟᱭ ᱚᱛᱛᱟᱪᱟᱨ ᱪᱟᱞᱟᱜ ᱠᱟᱱᱟ, ᱡᱟᱦᱟᱸ ᱫᱚ ᱱᱚᱰᱮ ᱠᱚᱞᱟᱵᱩᱱᱤ ᱟᱹᱛᱩ ᱨᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱦᱚᱨᱟ ᱵᱟᱭ ᱪᱟᱞᱟᱜ᱾ ᱟᱨᱦᱚᱸ ᱱᱩᱭ ᱚᱥᱳᱠ ᱦᱮᱢᱵᱨᱚᱢ ᱜᱚᱢᱠᱮ ᱞᱟᱹᱭ ᱠᱟᱜᱼᱟ ᱡᱮ ᱟᱨᱚ ᱟᱹᱛᱩ ᱫᱤᱥᱚᱢ ᱨᱮ ᱠᱤ ᱥᱟᱨᱱᱟ ᱫᱷᱚᱨᱚᱢ ᱥᱟᱹᱨᱤ ᱫᱷᱚᱨᱚᱢ ᱦᱚᱲ ᱵᱟᱹᱱᱩᱜ ᱠᱚᱣᱟ ᱥᱮ ᱮᱴᱟᱜ ᱫᱷᱚᱨᱚᱢ ᱨᱮᱱ ᱵᱟᱹᱱᱩᱜ ᱠᱚᱣᱟ ᱢᱤᱫᱴᱤᱡ ᱟᱹᱛᱩ ᱨᱮ? ᱟᱨᱮ ᱵᱷᱟᱹᱭ, ᱚᱱᱟ ᱢᱟ ᱟᱯᱮ ᱧᱮᱞ ᱯᱮ ᱜᱚᱢᱠᱮ᱾ ᱛᱤᱦᱤᱧ ᱮᱴᱟᱜ ᱟᱹᱛᱩ ᱨᱮ ᱡᱩᱫᱤ ᱠᱚ ᱛᱟᱦᱮᱸ ᱫᱟᱲᱮᱭᱟᱜᱼᱟ, ᱟᱯᱮ ᱟᱹᱛᱩ ᱨᱮᱫᱚ ᱮᱴᱠᱮᱴᱚᱬᱮ ᱫᱚ ᱪᱮᱫᱟᱜ? ᱮᱴᱠᱮᱴᱚᱬᱮ ᱫᱚ ᱪᱮᱫᱟᱜ? ᱯᱟᱞᱮᱱ ᱟᱢ ᱦᱚᱸᱢ ᱵᱩᱡᱷᱟᱹᱣ ᱫᱟᱲᱮᱭᱟᱜ ᱠᱟᱱ ᱜᱮᱭᱟ, ᱞᱟᱹᱭ ᱠᱮᱫ ᱜᱤᱭᱟᱹᱧ᱾ ᱱᱚᱰᱮ ᱫᱚ ᱥᱟᱨᱱᱟ ᱫᱷᱚᱨᱚᱢ ᱨᱮᱱᱟᱜ ᱢᱤᱴᱟᱨ ᱥᱮ ᱱᱚᱣᱟ ᱥᱳ ᱠᱟᱛᱮ, ᱱᱚᱣᱟ ᱩᱫᱩᱜ ᱠᱟᱛᱮ ᱟᱯᱮ ᱱᱚᱣᱟ ᱨᱮᱱᱟᱜ ᱞᱟᱹᱲᱦᱟᱹᱭ ᱯᱮ ᱮᱛᱚᱦᱚᱵ ᱟᱠᱟᱫᱟ᱾ ᱢᱮᱱ ᱡᱳᱥ ᱫᱚ ᱱᱚᱰᱮ ᱠᱟᱱᱟ, ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱭᱟᱱ ᱡᱟᱦᱟᱸ ᱛᱤᱱᱟᱹᱜ ᱠᱟᱨᱡᱽᱠᱚᱨᱛᱟ ᱱᱚᱰᱮ ᱢᱮᱱᱟᱜ ᱠᱚᱣᱟ, ᱡᱟ ᱠᱟᱹᱢᱤ ᱦᱚᱨᱟ ᱠᱚ ᱪᱟᱞᱟᱣᱮᱫᱼᱟ, ᱱᱩᱠᱩᱣᱟᱜ ᱠᱟᱹᱢᱤ ᱦᱚᱨᱟ ᱵᱚᱱᱫᱚᱜ ᱢᱟ᱾ ᱱᱚᱣᱟ ᱠᱟᱱᱟ ᱟᱯᱮᱭᱟᱜ ᱢᱮᱱ ᱩᱫᱽᱫᱮᱥᱥᱚ, ᱢᱮᱱ ᱡᱤᱱᱤᱥ᱾ ᱛᱚ ᱱᱚᱜᱼᱚᱭ ᱡᱮ ᱚᱥᱳᱠ ᱦᱮᱢᱵᱨᱚᱢ ᱜᱚᱢᱠᱮ ᱟᱭᱟᱜ ᱥᱴᱮᱴᱢᱮᱱᱴ ᱮ ᱮᱢ ᱠᱮᱜᱼᱟᱭ ᱡᱮ ᱟᱡ ᱫᱚ ᱵᱟᱨ ᱵᱟᱨᱮ ᱞᱟᱹᱭᱮᱜᱼᱟ ᱡᱮ ᱱᱚᱣᱟ ᱫᱚ ᱫᱷᱚᱨᱚᱢ ᱨᱮᱱᱟᱜ ᱠᱟᱛᱷᱟ ᱵᱟᱝ ᱠᱟᱱᱟ᱾ ᱛᱩᱞᱟᱹ ᱡᱚᱠᱷᱟ ᱠᱟᱛᱮ ᱵᱚ ᱧᱮᱞ ᱞᱮᱜᱮ ᱡᱮ ᱥᱟᱹᱨᱤ ᱥᱮ ᱮᱲᱮ ᱱᱤᱭᱟᱹ ᱠᱚᱞᱟᱵᱩᱱᱤ ᱟᱹᱛᱩ ᱨᱮ ᱫᱷᱚᱨᱚᱢ ᱛᱮ ᱨᱟᱯᱟᱪᱟᱜ ᱥᱤᱨᱡᱟᱹᱣ ᱠᱟᱱᱟ ᱥᱮ ᱵᱟᱝ, ᱚᱱᱟᱜᱮ ᱟᱵᱚ ᱱᱚᱣᱟ ᱵᱚᱱ ᱧᱮᱞ ᱧᱚᱜᱟ᱾ ᱤᱧ ᱦᱚᱸ ᱱᱚᱣᱟ ᱤᱭᱟᱹ ᱨᱮᱱ ᱠᱟᱱ ᱜᱤᱭᱟᱹᱧ, ᱯᱩᱨᱩᱞᱤᱭᱟᱹ ᱱᱚᱣᱟ ᱟᱡᱚᱫᱤᱭᱟᱹ ᱥᱩᱨ ᱨᱮᱱ ᱠᱟᱱ ᱜᱤᱭᱟᱹᱧ᱾ ᱦᱮᱸ, ᱪᱮᱫ ᱟᱡᱚᱫᱤᱭᱟᱹ ᱪᱮᱫ ᱟᱹᱛᱩ? ᱟᱡᱚᱫᱤᱭᱟᱹ ᱫᱚ ᱱᱚᱣᱟ ᱠᱚᱞᱟᱵᱚᱱᱤ ᱥᱤᱨᱠᱟᱵᱟᱫᱽ, ᱠᱚᱞᱟᱵᱚᱱᱤ ᱱᱚᱣᱟ ᱟᱞᱮᱭᱟᱜ ᱠᱩᱞᱦᱤ᱾ ᱛᱚ ᱱᱚᱜᱼᱚᱭ ᱵᱚᱱ ᱟᱸᱡᱚᱢ ᱠᱮᱜᱼᱟ ᱠᱚᱞᱟᱵᱩᱱᱤ ᱥᱤᱨᱠᱟᱹᱵᱟᱹᱫᱽ ᱟᱡᱚᱫᱤᱭᱟᱹ, ᱡᱟᱦᱟᱸ ᱫᱚ ᱠᱚᱞᱟᱵᱩᱱᱤ ᱟᱹᱛᱩ ᱨᱮᱱ ᱱᱩᱭ ᱚᱥᱳᱠ ᱦᱮᱢᱵᱨᱚᱢ ᱜᱚᱢᱠᱮ ᱜᱮ ᱱᱚᱣᱟ ᱯᱷᱳᱱ ᱠᱚᱞ ᱛᱮᱭ ᱜᱟᱞᱢᱟᱨᱟᱜ ᱠᱟᱱ ᱛᱟᱦᱮᱱᱟ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱨᱮᱱ ᱦᱩᱱᱟᱨ ᱡᱟᱦᱟᱸᱭ ᱴᱤᱠᱟᱹᱨᱟᱢ ᱦᱮᱢᱵᱨᱚᱢ ᱜᱚᱢᱠᱮ ᱥᱟᱞᱟᱜ, ᱡᱟᱦᱟᱸ ᱥᱟᱹᱨᱤ ᱫᱷᱚᱨᱚᱢ ᱜᱚᱵᱮᱥᱚᱠ ᱦᱚᱸᱭ ᱞᱟᱹᱭᱚᱜᱼᱟ, ᱱᱩᱭ ᱥᱟᱞᱟᱜ ᱱᱚᱜᱼᱚᱭ ᱯᱷᱳᱱ ᱠᱚᱞ ᱛᱮᱭ ᱨᱚᱯᱚᱲ ᱠᱟᱱ ᱛᱟᱦᱮᱱᱟ, ᱡᱟᱦᱟᱸ ᱨᱮᱫᱚ ᱟᱡ ᱦᱩᱰᱤᱧ ᱫᱷᱟᱨᱟ ᱢᱤᱫᱴᱮᱡ ᱮᱰᱨᱮᱥ ᱮ ᱮᱢᱟᱫᱮᱭᱟᱭ ᱡᱮ ᱠᱚᱞᱟᱵᱩᱱᱤ ᱟᱡᱚᱫᱤᱭᱟᱹ ᱥᱮ ᱥᱤᱨᱠᱟᱹᱵᱟᱹᱫᱽ᱾ ᱤᱧ ᱦᱚᱸ ᱢᱤᱫᱴᱤᱡ ᱚᱱᱠᱟᱱᱟᱜ ᱤᱭᱟᱹ ᱨᱮᱜᱮ ᱢᱮᱱᱟᱹᱧᱟ, ᱚᱱᱟᱛᱮ ᱤᱧ ᱦᱚᱸ ᱠᱟᱹᱴᱤᱡ ᱠᱚᱢ ᱴᱟᱭᱤᱢ ᱠᱚ ᱮᱢᱟ ᱛᱟᱵᱚᱱᱟ᱾ ᱟᱫᱚ ᱡᱟᱭᱦᱳᱠ, ᱚᱱᱠᱟ ᱠᱟᱛᱮ ᱤᱧ ᱦᱚᱸ ᱠᱤᱪᱷᱩᱴᱟ ᱫᱚᱧ ᱥᱟᱵ ᱫᱚᱦᱚ ᱟᱠᱟᱫ ᱜᱮᱭᱟ, ᱳᱭ ᱥᱤᱝᱨᱟᱭ ᱢᱤᱝᱨᱟᱭ ᱮᱢᱟᱱ ᱠᱚ᱾ ᱫᱚᱥᱨᱟ ᱱᱚᱜᱼᱚᱭ ᱵᱚ ᱧᱮᱞ ᱠᱮᱜᱼᱟ, ᱱᱩᱭ ᱚᱥᱳᱠ ᱦᱮᱢᱵᱨᱚᱢ ᱫᱚ ᱢᱤᱫᱴᱮᱡ ᱯᱷᱚᱨᱮᱥᱴ ᱰᱤᱯᱟᱨᱴᱢᱮᱱᱴ ᱨᱮᱭ ᱠᱟᱹᱢᱤᱭᱟ, ᱥᱟᱞᱟᱜ ᱛᱮ ᱟᱡ ᱢᱤᱫᱴᱮᱡ ᱫᱚᱦᱚ ᱟᱠᱟᱫ ᱜᱮᱭᱟ, ᱳᱭ ᱥᱤᱝᱨᱟᱭ ᱢᱤᱝᱨᱟᱭ ᱮᱢᱟᱱ ᱠᱚ᱾ ᱥᱤᱝᱨᱟᱹᱭ ᱮᱱᱮᱡ ᱨᱩᱥᱤᱠᱟ ᱦᱚᱸ ᱠᱟᱱᱟᱭ᱾ ᱛᱚ ᱱᱚᱣᱟ ᱵᱚ ᱟᱵᱚ ᱵᱚ ᱟᱸᱡᱚᱢ ᱠᱮᱜᱼᱟ, ᱱᱩᱭ ᱚᱥᱳᱠ ᱦᱮᱢᱵᱨᱚᱢ ᱜᱚᱢᱠᱮ ᱥᱤᱝᱨᱟᱹᱭ ᱮᱱᱮᱡ ᱨᱩᱥᱤᱠᱟ ᱠᱟᱱᱟᱭ᱾ ᱱᱚᱣᱟ ᱪᱮᱛᱟᱱ ᱨᱮ ᱟᱵᱚ ᱯᱟᱹᱛᱭᱟᱹᱣ ᱵᱟᱝ ᱦᱮᱡ ᱟᱵᱚᱱᱟ᱾ ᱟᱵᱚ ᱠᱚᱞᱟᱵᱩᱱᱤ ᱟᱹᱛᱩ ᱨᱮᱱᱟᱜ ᱨᱤᱯᱳᱨᱴ ᱵᱚ ᱦᱟᱛᱟᱣ ᱫᱟᱲᱮᱭᱟᱜᱼᱟ ᱡᱮ ᱵᱚᱨᱛᱚᱢᱟᱱ ᱨᱮ ᱠᱚᱞᱟᱵᱩᱱᱤ ᱟᱹᱛᱩ ᱠᱷᱚᱱᱟᱜ ᱚᱠᱚᱭ ᱯᱷᱚᱨᱮᱥᱴ ᱰᱤᱯᱟᱨᱴᱢᱮᱱᱴ ᱨᱮᱭ ᱠᱟᱹᱢᱤᱭᱟ᱾ ᱤᱧᱟᱹᱜ ᱵᱟᱰᱟᱭ ᱛᱮ ᱠᱚᱞᱟᱵᱩᱱᱤ ᱟᱹᱛᱩ ᱨᱮᱫᱚ ᱢᱤᱫ ᱦᱚᱲ ᱜᱮᱭ ᱠᱟᱹᱢᱤᱭᱟ ᱱᱤᱛ ᱯᱷᱚᱨᱮᱥᱴ ᱰᱤᱯᱟᱨᱴᱢᱮᱱᱴ ᱨᱮ, ᱡᱟᱦᱟᱸᱭ ᱫᱚ ᱚᱥᱳᱠ ᱦᱮᱢᱵᱨᱚᱢ ᱜᱚᱢᱠᱮ᱾ ᱟᱨ ᱠᱚᱞᱟᱵᱩᱱᱤ ᱟᱹᱛᱩ ᱨᱮ ᱥᱤᱝᱨᱟᱹᱭ ᱮᱱᱮᱡ ᱨᱩᱥᱤᱠᱟ ᱨᱮᱱ ᱦᱮᱰ ᱫᱚ ᱚᱥᱳᱠ ᱦᱮᱢᱵᱨᱚᱢ ᱜᱚᱢᱠᱮ ᱠᱟᱱ ᱜᱮᱭᱟᱭ᱾ ᱱᱚᱣᱟ ᱫᱚ ᱯᱩᱥᱴᱟᱹᱣᱚᱜ ᱠᱟᱱᱟ᱾ ᱢᱟᱹᱡᱷᱤ ᱵᱚᱫᱚᱞ᱾ ᱦᱮᱸ, ᱞᱟᱹᱭ ᱠᱟᱜ ᱠᱚᱣᱟ ᱟᱞᱮ ᱟᱹᱛᱩ ᱥᱮᱫ ᱯᱮ ᱪᱟᱞᱟᱜᱼᱟ᱾ ᱟᱞᱮ ᱟᱹᱛᱩ ᱨᱮ ᱱᱚᱰᱮ ᱵᱟᱨᱭᱟ ᱜᱟᱱ ᱢᱮᱱᱟᱜ ᱠᱚᱣᱟ᱾ ᱦᱮᱸ᱾ ᱩᱱᱠᱩ ᱫᱚ ᱮᱠᱫᱚᱢ ᱞᱮ ᱵᱟᱲ ᱟᱠᱟᱫ ᱠᱚᱣᱟ ᱱᱚᱣᱟ ᱟᱹᱛᱩ ᱨᱮ᱾ ᱦᱮᱸ᱾ ᱱᱩᱠᱩ ᱟᱹᱛᱩ ᱨᱮᱠᱚ ᱵᱟᱨᱚᱱ ᱟᱠᱟᱫ ᱠᱚᱣᱟ᱾ ᱛᱟᱦᱞᱮ ᱩᱱᱤ ᱥᱟᱞᱠᱷᱟᱱ ᱦᱮᱡ ᱠᱟᱛᱮ ᱚᱨ ᱟᱬᱜᱚᱭᱮᱭᱟᱞᱮ ᱱᱚᱰᱮ, ᱩᱱᱤ ᱜᱮ ᱠᱩᱞᱤ ᱦᱩᱭᱩᱜᱼᱟ᱾ ᱛᱚ ᱵᱷᱟᱜᱮ ᱦᱟᱱᱟ ᱵᱚᱞᱞᱟᱢᱯᱩᱨ ᱛᱮ ᱪᱟᱞᱟᱣ ᱮᱱᱟ, ᱟᱨ ᱵᱟᱝᱠᱷᱟᱱ ᱱᱚᱰᱮ ᱤᱱ ᱦᱤᱞᱳᱜ ᱞᱮ ᱥᱟᱵ ᱠᱮᱜᱮᱭᱟ᱾ ᱟᱨᱦᱚᱸ ᱱᱚᱜᱼᱚᱭ ᱞᱟᱹᱭ ᱠᱮᱜᱼᱟᱭ ᱡᱮ ᱥᱟᱞᱠᱷᱟᱱ ᱢᱩᱨᱢᱩ ᱱᱚᱣᱟ ᱟᱡᱚᱫᱤᱭᱟᱹ ᱦᱤᱡᱩᱜ ᱚᱠᱛᱚ ᱟᱞᱮ ᱟᱹᱛᱩ ᱨᱮᱱ ᱥᱟᱱᱟᱢ ᱢᱤᱭᱟᱹ ᱪᱷᱤᱞᱟᱹ ᱠᱚ ᱨᱟᱹᱜᱤ ᱞᱮᱱᱟ, ᱨᱟᱥᱛᱟ ᱠᱚ ᱮᱥᱮᱫ ᱞᱮᱫᱟ᱾ ᱯᱩᱞᱤᱥ ᱯᱨᱚᱥᱟᱥᱚᱱ ᱦᱮᱡ ᱠᱟᱛᱮ ᱩᱱᱠᱩ ᱠᱚ ᱚᱴᱚᱠᱮᱫ ᱠᱚ ᱛᱟᱦᱮᱱᱟ᱾ ᱤᱧᱤᱧ ᱢᱮᱛᱟᱫ ᱠᱚᱣᱟ, ᱵᱟᱯᱮ ᱚᱴᱚᱠ ᱫᱟᱲᱮᱭᱟᱠᱚᱣᱟ, ᱱᱩᱭ ᱥᱟᱞᱠᱷᱟᱱ ᱢᱩᱨᱢᱩ ᱟᱞᱮᱭᱟᱜ ᱟᱹᱛᱩ ᱚᱲᱟᱜ ᱨᱮ ᱥᱚᱢᱟᱡᱽ ᱨᱮ ᱵᱤᱵᱷᱮᱫ ᱮ ᱥᱨᱤᱥᱴᱤᱭᱮᱫᱟᱭ᱾ ᱛᱚ ᱱᱚᱣᱟᱛᱮ ᱵᱟᱰᱟᱭᱚᱜ ᱠᱟᱱᱟ, ᱱᱩᱭ ᱚᱥᱳᱠ ᱦᱮᱢᱵᱨᱚᱢ ᱞᱮᱠᱟᱱ ᱠᱚ ᱯᱟᱞᱮᱱ ᱠᱚᱞᱟᱵᱩᱱᱤ ᱟᱛᱳ ᱨᱮ ᱟᱨᱦᱚᱸ ᱠᱤᱪᱷᱩ ᱜᱟᱱ ᱦᱚᱲ ᱥᱟᱞᱠᱷᱟᱱ ᱢᱩᱨᱢᱩ ᱪᱮᱛᱟᱱ ᱟᱹᱰᱤ ᱛᱮᱫ ᱨᱟᱹᱜᱤ ᱟᱹᱲᱤᱥ ᱛᱮᱫ ᱦᱮᱱᱟᱜ ᱛᱟᱠᱚᱣᱟ᱾ ᱩᱱᱠᱩᱣᱟᱜ ᱵᱩᱡᱷᱟᱹᱣ ᱛᱮ ᱥᱟᱞᱠᱷᱟᱱ ᱢᱩᱨᱢᱩ ᱫᱚ ᱟᱵᱚᱣᱟᱜ ᱥᱚᱢᱟᱡᱽ ᱪᱷᱤᱛᱤ ᱵᱤᱛᱤ ᱠᱟᱱᱟᱭ, ᱥᱚᱢᱟᱡᱽ ᱨᱟᱹᱯᱩᱫ ᱮᱫ ᱠᱟᱱᱟᱭ᱾ ᱟᱨ ᱚᱱᱟ ᱠᱟᱨᱚᱱ ᱛᱮ ᱟᱠᱚᱣᱟᱜ ᱩᱭᱦᱟᱹᱨ ᱛᱮ ᱥᱚᱢᱟᱡᱽ ᱴᱮᱠᱟᱣ ᱫᱟᱨᱟᱢ ᱞᱟᱹᱜᱤᱫ, ᱥᱚᱢᱟᱡᱽ ᱵᱟᱧᱪᱟᱣ ᱞᱟᱹᱜᱤᱫ ᱟᱠᱚ ᱚᱸᱰᱮ ᱡᱟᱦᱟᱸᱭ ᱥᱟᱨᱱᱟ ᱫᱷᱚᱨᱚᱢ ᱥᱳ ᱠᱟᱛᱮᱫ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱨᱡᱽᱠᱚᱨᱛᱟ ᱠᱚ ᱪᱮᱛᱟᱱ ᱵᱟᱫᱷᱟ ᱮᱢ ᱞᱟᱹᱜᱤᱫ ᱩᱱᱠᱩ ᱫᱟᱵᱟᱣ ᱠᱚ ᱨᱤᱱᱤᱡ ᱟᱨ ᱵᱟᱠᱚ ᱫᱟᱵᱟᱣ ᱠᱟᱱ ᱠᱟᱨᱚᱱ ᱛᱮ ᱩᱱᱠᱩ ᱟᱹᱛᱩ ᱠᱷᱚᱱᱟᱜ ᱠᱚ ᱥᱟᱢᱟᱡᱤᱠ ᱵᱚᱦᱤᱥᱠᱟᱨ ᱠᱮᱫ ᱠᱚᱣᱟ, ᱵᱟᱨᱚᱱ ᱟᱠᱟᱫ ᱠᱚᱣᱟ ᱠᱚ ᱵᱟᱨᱚ ᱟᱲᱟᱜ᱾ ᱮᱱᱛᱮ ᱨᱮᱦᱚᱸ ᱩᱱᱠᱩ ᱟᱠᱚᱣᱟᱜ ᱠᱟᱹᱢᱤ ᱠᱚ ᱪᱟᱞᱟᱣᱮᱫ ᱠᱟᱨᱚᱱ ᱛᱮ ᱩᱱᱠᱩ ᱪᱮᱛᱟᱱ ᱟᱭᱢᱟ ᱞᱮᱠᱟᱱ ᱴᱚᱨᱪᱟᱨ ᱠᱚ ᱮᱛᱚᱦᱚᱵ ᱠᱮᱜᱼᱟ᱾ ᱚᱥᱳᱠ ᱦᱮᱢᱵᱨᱚᱢ ᱜᱚᱢᱠᱮ ᱞᱟᱹᱭ ᱠᱮᱜᱼᱟ ᱡᱮ ᱡᱤᱛᱮᱱ ᱢᱩᱨᱢᱩ ᱥᱟᱞᱟᱜ ᱜᱮ ᱱᱚᱝᱠᱟᱱᱟᱜ ᱫᱚ ᱦᱩᱭᱩᱜ ᱠᱟᱱᱟ, ᱠᱟᱨᱚᱱ ᱵᱟᱨ ᱵᱟᱨ ᱟᱹᱛᱩ ᱦᱚᱲ ᱱᱩᱭᱮ ᱥᱮᱸᱜᱮᱞᱮᱫ ᱠᱚᱣᱟᱭ᱾ ᱮᱸᱰᱮᱠᱷᱟᱱ ᱢᱟᱲᱟᱝ ᱵᱷᱤᱰᱤᱭᱳ ᱦᱚᱸ ᱯᱟᱞᱮᱱ ᱵᱚᱱ ᱧᱮᱞ ᱟᱠᱟᱫ ᱜᱮᱭᱟ, ᱡᱟᱦᱟᱸᱭ ᱫᱚ ᱱᱩᱠᱩ ᱡᱤᱛᱮᱱ ᱢᱩᱨᱢᱩ ᱛᱟᱠᱚ ᱥᱟᱞᱟᱜ 12 ᱯᱚᱨᱤᱵᱟᱨ ᱨᱮ ᱟᱨᱦᱚᱸ ᱢᱤᱫ ᱯᱚᱨᱤᱵᱟᱨ ᱨᱮᱱ ᱡᱟᱦᱟᱸᱭ ᱥᱩᱠᱩᱨ ᱢᱩᱱᱤ, ᱱᱩᱭ ᱥᱩᱠᱩᱨ ᱢᱩᱱᱤ ᱦᱚᱸ ᱢᱤᱫ ᱫᱤᱱ ᱥᱩᱠᱩᱨ ᱢᱩᱱᱤ ᱦᱟᱸᱥᱫᱟ, ᱢᱟᱱᱮ ᱠᱚᱞᱟᱢᱩᱱᱤ ᱢᱩᱦᱡᱟᱹ ᱛᱮ ᱵᱟᱠᱚ ᱛᱟᱲᱟᱢ ᱦᱚᱪᱚ ᱟᱞᱮ ᱠᱟᱱᱟ᱾ ᱟᱫᱚ ᱚᱱᱟ ᱵᱟᱵᱚᱫ ᱥᱟᱦᱟᱱ ᱟᱹᱜᱩ ᱪᱟᱞᱟᱜ ᱚᱠᱛᱚ ᱱᱩᱭ ᱦᱚᱨ ᱨᱮ ᱮᱥᱮᱫ ᱠᱟᱛᱮᱫ ᱜᱚᱴᱟ ᱟᱹᱛᱩ ᱠᱚ ᱟᱥᱮᱱ ᱞᱮᱫᱮᱭᱟ ᱡᱮ ᱟᱢ ᱟᱹᱛᱩ ᱨᱮ ᱵᱟᱨᱚᱱ ᱠᱟᱛᱮ ᱨᱮᱦᱚᱸ ᱟᱢ ᱪᱮᱫᱟᱜ ᱮᱴᱟᱜ ᱦᱚᱲᱟᱜ ᱡᱟᱭᱜᱟ ᱛᱮᱢ ᱪᱟᱞᱟᱜᱼᱟ? ᱵᱟᱨᱚᱱ ᱨᱮᱱᱟᱜ ᱱᱤᱭᱚᱢ ᱱᱤᱛᱤ ᱢᱟ ᱢᱟᱲᱟᱝ ᱵᱷᱤᱰᱤᱭᱳ ᱨᱤᱧ ᱞᱟᱹᱭ ᱠᱟᱫ ᱛᱟᱵᱚᱱ ᱜᱮᱭᱟ, ᱟᱵᱚ ᱥᱚᱢᱟᱡᱽ ᱨᱮᱵᱚᱱ ᱵᱟᱨᱚᱱ ᱞᱮᱠᱷᱟᱡ ᱪᱮᱫ ᱪᱮᱫ ᱠᱚᱵᱚᱱ ᱵᱟᱨᱚᱱ ᱠᱚᱣᱟ᱾ ᱛᱚ ᱱᱩᱭ ᱪᱮᱫ ᱞᱮᱠᱟᱨᱮ ᱚᱥᱳᱠ ᱦᱮᱢᱵᱨᱚᱢ ᱜᱚᱢᱠᱮᱭ ᱞᱟᱹᱭᱮᱜᱼᱟ ᱡᱮ ᱡᱤᱛᱮᱱ ᱢᱩᱨᱢᱩ ᱜᱮ ᱚᱸᱰᱮ ᱱᱩᱭ ᱢᱚᱛᱚ ᱜᱮ ᱱᱚᱝᱠᱟᱱᱟᱜ ᱴᱚᱨᱪᱟᱨ ᱪᱟᱞᱟᱜ ᱠᱟᱱᱟ, ᱵᱟᱹᱠᱤ ᱫᱚ ᱵᱟᱝ ᱜᱮ? ᱛᱚ ᱱᱚᱣᱟᱛᱮ ᱯᱩᱥᱴᱟᱹᱣᱚᱜ ᱠᱟᱱᱟ ᱚᱥᱳᱠ ᱦᱮᱢᱵᱨᱚᱢ ᱜᱚᱢᱠᱮ ᱱᱚᱰᱮ ᱯᱩᱨᱟᱹ ᱠᱚᱞᱟᱵᱩᱨᱤ ᱨᱮᱱᱟᱜ ᱜᱷᱚᱴᱚᱱᱟ ᱚᱱᱟ ᱫᱤᱠ ᱯᱚᱨᱤᱵᱚᱨᱛᱚᱱ ᱞᱮᱠᱟᱭ ᱨᱚᱲᱮᱜᱼᱟ, ᱱᱚᱰᱮ ᱟᱹᱪᱩᱨᱮᱫ ᱞᱮᱠᱟᱭ ᱨᱚᱲᱮᱜᱼᱟ᱾ ᱠᱚᱞᱟᱵᱩᱱᱤ ᱟᱹᱛᱩ ᱨᱮᱱᱟᱜ ᱟᱥᱞᱤ ᱢᱮᱴᱟᱨ ᱪᱮᱫ ᱠᱟᱱᱟ, ᱱᱚᱣᱟ ᱡᱟᱛᱮ ᱫᱤᱥᱚᱢ ᱦᱚᱲ ᱟᱞᱚ ᱠᱚ ᱵᱟᱰᱟᱭ ᱫᱟᱲᱮᱭᱟᱜ ᱢᱟ᱾ ᱟᱨ ᱱᱚᱜᱼᱚᱭ ᱡᱮ ᱟᱭᱟᱜ ᱥᱴᱮᱴᱢᱮᱱᱴ ᱢᱤᱫᱴᱟᱝ ᱢᱤᱰᱤᱭᱟ ᱢᱟᱨᱯᱷᱚᱛ ᱨᱮᱭ ᱮᱢᱟᱫᱟ, ᱱᱚᱣᱟ ᱨᱮᱱᱟᱜ ᱢᱟᱱᱮ ᱫᱚ ᱱᱚᱣᱟ ᱠᱟᱱ ᱜᱮᱭᱟ ᱡᱮ ᱥᱚᱢᱟᱡᱽ ᱨᱮ ᱩᱱᱤ ᱵᱩᱡᱷᱟᱹᱣ ᱫᱟᱲᱮᱭᱟᱫᱟ᱾ ᱢᱟᱲᱟᱝ ᱵᱷᱤᱰᱤᱭᱳ ᱵᱚᱱ ᱟᱲᱟᱜ ᱞᱮᱜᱼᱟ, ᱟᱵᱚ ᱵᱚ ᱵᱤᱪᱟᱹᱨ ᱞᱮᱜᱼᱟ, ᱚᱱᱟ ᱵᱤᱪᱟᱹᱨ ᱟᱸᱡᱚᱢ ᱛᱮᱜᱮ ᱯᱟᱞᱮᱱ ᱱᱩᱭᱮ ᱦᱩᱫᱤᱥ ᱠᱟᱱᱟᱭ ᱡᱮ ᱥᱟᱹᱨᱤᱜᱮ ᱢᱤᱫᱴᱤᱡ ᱟᱹᱛᱩ ᱨᱮ ᱢᱤᱫᱴᱟᱝ ᱥᱟᱱᱛᱟᱲ ᱥᱚᱢᱟᱡᱽ ᱯᱨᱟᱠᱨᱤᱛᱤᱠ ᱯᱩᱡᱟᱹ ᱠᱚᱦᱚᱸᱢ ᱛᱟᱦᱮᱸ ᱫᱟᱲᱮᱭᱟᱜᱼᱟ, ᱦᱤᱱᱫᱩ ᱫᱷᱚᱨᱚᱢ ᱦᱚᱸᱠᱚ ᱛᱟᱦᱮᱸ ᱫᱟᱲᱮᱭᱟᱜᱼᱟ, ᱢᱩᱥᱞᱤᱢ ᱫᱷᱚᱨᱚᱢ ᱦᱚᱸᱠᱚ ᱛᱟᱦᱮᱸ ᱫᱟᱲᱮᱭᱟᱜᱼᱟ, ᱚᱠᱚᱭ ᱦᱚᱸ ᱠᱤᱱᱛᱩ ᱵᱟᱢ ᱢᱟᱱᱟ ᱵᱟᱨᱚᱱ ᱫᱟᱲᱮᱣᱟᱭᱟ, ᱵᱟᱢ ᱵᱟᱫᱷᱟ ᱫᱟᱲᱮᱣᱟᱭᱟ᱾ ᱱᱚᱣᱟ ᱫᱚ ᱥᱚᱝᱵᱤᱫᱷᱟᱱ ᱠᱟᱹᱱᱩᱱ ᱞᱮᱠᱟᱛᱮ ᱟᱹᱰᱤ ᱢᱟᱨᱟᱝ ᱚᱯᱚᱨᱟᱫᱷ ᱦᱚᱸ ᱠᱟᱱᱟ᱾ ᱟᱨ ᱚᱱᱟ ᱦᱤᱥᱟᱹᱵ ᱛᱮ ᱱᱩᱭ ᱚᱥᱳᱠ ᱦᱮᱢᱵᱨᱚᱢ ᱜᱚᱢᱠᱮ ᱱᱚᱝᱠᱟᱱᱟᱜ ᱥᱴᱮᱴᱢᱮᱱᱴ ᱮᱢ ᱠᱮᱜᱼᱟᱭ, ᱡᱟᱦᱟᱸ ᱫᱚ ᱡᱟᱦᱟᱸ ᱢᱮᱱ ᱤᱥᱩ ᱥᱮ ᱢᱮᱱ ᱮᱛᱚᱦᱚᱵ ᱡᱟᱦᱟᱸ ᱥᱚᱥᱤ ᱠᱟᱱᱟ ᱫᱷᱚᱨᱚᱢ ᱵᱟᱠᱷᱨᱟᱛᱮ, ᱫᱷᱚᱨᱚᱢ ᱠᱟᱛᱷᱟ ᱫᱚ ᱱᱩᱭ ᱫᱚ ᱵᱟᱨ ᱵᱟᱨᱮ ᱚᱥᱤᱠᱟᱹᱨᱮᱜᱼᱟᱭ, ᱡᱟᱦᱟᱸ ᱫᱚ ᱡᱤᱛᱮᱱ ᱢᱩᱨᱢᱩᱣᱟᱜ ᱚᱱᱟ ᱡᱩᱢᱤ ᱤᱫᱤ ᱠᱟᱛᱮᱫ ᱜᱮ ᱨᱚᱲᱮᱫ ᱠᱟᱱᱟ᱾ ᱮᱸᱰᱮᱠᱷᱟᱱ ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱛᱤᱦᱤᱧ ᱫᱷᱚᱨᱚᱢ ᱵᱟᱠᱷᱨᱟᱛᱮ ᱦᱚᱲ ᱯᱮ ᱵᱷᱮᱜᱟᱨ ᱠᱮᱫ ᱠᱚᱣᱟ᱾ ᱥᱟᱞᱠᱷᱟᱱ ᱢᱩᱨᱢᱩᱣᱟᱜ ᱠᱟᱹᱢᱤ ᱦᱚᱨᱟ ᱵᱚᱱᱫᱚᱜ ᱠᱟᱨᱚᱱ ᱛᱮ ᱡᱤᱛᱮᱱ ᱢᱩᱨᱢᱩᱣᱟᱜ ᱡᱟᱦᱟᱸ ᱠᱷᱟᱥ ᱡᱟᱭᱜᱟ ᱨᱮ ᱢᱤᱫᱴᱟᱝ ᱨᱮᱠᱚᱨᱰ ᱥᱮ ᱫᱚᱠᱷᱚᱞ ᱢᱮᱱᱟᱜ ᱛᱟᱭᱟ, ᱱᱚᱣᱟ ᱪᱮᱛᱟᱱ ᱨᱮᱦᱚᱸ ᱡᱳᱨ ᱡᱚᱵᱚᱥᱛᱤ ᱯᱮ ᱫᱚᱠᱷᱚᱞ ᱠᱟᱱᱟ, ᱦᱟᱢᱞᱟᱭᱮ ᱠᱟᱱᱟ᱾ ᱪᱮᱫᱟᱜ ᱩᱱᱤ ᱠᱚᱱ ᱴᱷᱟᱥᱟᱣ ᱨᱮᱱᱟᱜ ᱯᱮ ᱨᱤᱠᱟᱹᱭᱮᱫᱼᱟ? ᱛᱚ ᱵᱷᱟᱹᱭ, ᱚᱱᱟ ᱯᱷᱚᱨᱮᱥᱴ ᱞᱮᱱᱰ ᱨᱮ ᱡᱩᱫᱤ ᱟᱹᱛᱩ ᱦᱚᱲᱟᱜ ᱥᱮ ᱡᱟᱦᱮᱨ ᱧᱩᱛᱩᱢ ᱛᱮ ᱨᱮᱠᱚᱨᱰ ᱢᱮᱱᱟᱜᱼᱟ, ᱮᱸᱰᱮᱠᱷᱟᱱ ᱪᱮᱫᱟᱜ ᱵᱟᱭ ᱟᱲᱟᱜ ᱠᱟᱛᱟ ᱯᱮᱭᱟ? ᱚᱱᱟ ᱢᱟ ᱟᱹᱭᱤᱱ ᱢᱟᱨᱯᱷᱚᱛ ᱯᱮ ᱛᱟᱲᱟᱢ ᱞᱮᱠᱷᱟᱡ ᱜᱮᱛᱚ ᱦᱩᱭᱩᱜᱼᱟ᱾ ᱟᱨᱦᱚᱸ ᱱᱚᱰᱮᱭ ᱞᱟᱹᱭᱮᱜᱼᱟ ᱡᱮ ᱢᱤᱫ ᱫᱷᱟᱣ ᱚᱱᱟ ᱦᱚᱸ ᱥᱚᱢᱟᱫᱷᱟᱱ ᱟᱠᱟᱱᱟ᱾ ᱛᱚ ᱥᱚᱢᱟᱫᱷᱟᱱ ᱟᱠᱟᱱ ᱠᱷᱟᱡ ᱪᱮᱫᱟᱜ ᱵᱟᱨ ᱵᱟᱨ ᱱᱚᱝᱠᱟᱭ ᱠᱟᱹᱢᱤᱭᱟ? ᱟᱯᱮᱭᱟᱜ ᱚᱱᱟ ᱯᱷᱚᱨᱮᱥᱴ ᱞᱮᱱᱰ ᱨᱮ ᱡᱩᱫᱤ ᱟᱯᱮᱭᱟᱜ ᱨᱮᱠᱚᱨᱰ ᱢᱮᱱᱟᱜᱼᱟ, ᱯᱟᱴᱴᱟ ᱢᱮᱱᱟᱜᱼᱟ, ᱮᱸᱰᱮᱠᱷᱟᱱ ᱚᱱᱟ ᱪᱮᱛᱟᱱ ᱨᱮ ᱟᱯᱮ ᱡᱤᱛᱮᱱ ᱢᱩᱨᱢᱩ ᱪᱮᱛᱟᱱ ᱯᱮ FIR ᱯᱮ ᱮᱢ ᱫᱟᱲᱮᱭᱟᱜ ᱠᱮᱭᱟ᱾ ᱱᱤᱛ ᱦᱟᱹᱵᱤᱡ ᱪᱮᱫᱟᱜ ᱟᱯᱮ ᱵᱟᱯᱮ ᱮᱢ ᱫᱟᱲᱮ ᱟᱠᱟᱫᱟ? ᱱᱚᱣᱟᱛᱮ ᱯᱩᱥᱴᱟᱹᱜ ᱠᱟᱱᱟ ᱡᱮ ᱱᱚᱣᱟ ᱫᱚ ᱡᱤᱛᱮᱱ ᱢᱩᱨᱢᱩᱣᱟᱜ ᱡᱟᱦᱟᱸ ᱫᱚᱠᱷᱚᱞ, ᱡᱟᱦᱟᱸ ᱨᱮᱠᱚᱨᱰ ᱢᱮᱱᱟᱜ ᱛᱟᱭᱟ, ᱱᱚᱣᱟ ᱪᱮᱛᱟᱱ ᱨᱮᱦᱚᱸ ᱟᱯᱮᱭᱟᱜ ᱦᱟᱢᱞᱟ ᱪᱟᱞᱟᱜ ᱠᱟᱱᱟ᱾ ᱠᱟᱨᱚᱱ ᱚᱸᱰᱮ ᱫᱚ ᱩᱱᱤ ᱡᱤᱛᱮᱱ ᱢᱩᱨᱢᱩ ᱠᱚᱱ ᱴᱷᱮᱥᱟᱣ ᱨᱮᱱᱟᱜ ᱟᱯᱮᱭᱟᱜ ᱨᱤᱠᱟᱹ ᱜᱮ ᱧᱮᱞᱚᱜ ᱠᱟᱱᱟ ᱯᱟᱞᱮᱱ᱾ ᱟᱨᱦᱚᱸ ᱚᱥᱳᱠ ᱦᱮᱢᱵᱨᱚᱢ ᱜᱚᱢᱠᱮ ᱡᱟᱦᱟᱸᱭ ᱞᱟᱹᱭ ᱠᱟᱜᱼᱟ ᱡᱮ ᱱᱚᱰᱮ ᱱᱩᱠᱩ ᱠᱚᱜᱮ, ᱢᱮᱱᱫᱚ ᱡᱤᱛᱮᱱ ᱢᱩᱨᱢᱩ ᱛᱟᱠᱚ ᱜᱮ ᱱᱚᱰᱮ ᱜᱚᱰ ᱛᱷᱟᱱ ᱨᱮᱠᱚ ᱚᱡᱽᱨᱟᱭᱟ, ᱫᱟᱜ ᱥᱮᱭᱟᱜ ᱠᱟᱱᱟ ᱠᱚ᱾ ᱛᱚ ᱚᱥᱳᱠ ᱦᱮᱢᱵᱨᱚᱢ ᱜᱚᱢᱠᱮ ᱱᱚᱝᱠᱟᱱᱟᱜ ᱠᱟᱛᱷᱟᱭ ᱨᱚᱲᱮᱜᱼᱟ, ᱱᱚᱣᱟ ᱫᱚ ᱯᱟᱞᱮᱱ ᱟᱹᱰᱤ ᱯᱟᱯ ᱨᱮᱱᱟᱜ ᱠᱟᱛᱷᱟᱢ ᱨᱚᱲᱮᱜᱼᱟ᱾ ᱪᱮᱫᱟᱜ ᱥᱮ ᱱᱚᱜᱼᱚ ᱱᱟ ᱜᱷᱚᱴᱚᱱᱟ ᱡᱟᱦᱟᱸᱢ ᱞᱟᱹᱭᱮᱫ ᱫᱚ, ᱛᱮᱦᱤᱧ ᱫᱤᱥᱚᱢ ᱞᱮᱯᱟᱨ ᱨᱮᱱ ᱚᱠᱚᱭ ᱵᱮᱠᱛᱤ ᱦᱚᱸ ᱱᱚᱝᱠᱟᱱᱟᱜ ᱠᱟᱹᱢᱤ ᱵᱟᱭ ᱠᱟᱹᱢᱤᱭᱟ᱾ ᱢᱟᱹᱱᱢᱤ ᱨᱟᱹᱜᱤ ᱫᱟᱲᱮᱭᱟᱠᱚᱣᱟ, ᱮᱸᱰᱮᱠᱷᱟᱱ ᱵᱚᱸᱜᱟ ᱵᱩᱨᱩ ᱫᱚ ᱵᱟᱭ ᱨᱟᱹᱜᱤ ᱫᱟᱲᱮᱭᱟᱠᱚᱣᱟ᱾ ᱵᱚᱸᱜᱟ ᱵᱩᱨᱩ ᱛᱷᱟᱱ ᱨᱮ ᱥᱮ ᱵᱚᱸᱜᱟᱜ ᱛᱷᱟᱱ ᱨᱮᱫᱚ ᱚᱠᱚᱭ ᱦᱚᱸ ᱯᱟᱞᱮᱱ ᱵᱟᱭ ᱚᱡᱽᱨᱟᱭᱟ᱾ ᱮᱸᱰᱮᱠᱷᱟᱱ ᱟᱯᱮ ᱡᱮ ᱚᱡᱽᱨᱟ ᱯᱮ ᱞᱟᱹᱭᱮᱜᱼᱟ, ᱚᱥᱳᱠ ᱦᱮᱢᱵᱨᱚᱢ ᱜᱚᱢᱠᱮ ᱡᱮ ᱚᱡᱽᱨᱟ ᱠᱟᱛᱷᱟᱢ ᱞᱟᱹᱭᱮᱜᱼᱟ, ᱛᱚ ᱱᱚᱣᱟ ᱨᱮᱱᱟᱜ ᱚᱡᱽᱨᱟ ᱞᱟᱹᱜᱤᱫ ᱚᱠᱚᱭᱮ ᱚᱡᱽᱨᱟᱣ ᱠᱟᱜ, ᱚᱱᱟ ᱞᱟᱹᱜᱤᱫ ᱟᱯᱮᱭᱟᱜ ᱮᱵᱷᱤᱰᱮᱱᱥ ᱢᱮᱱᱟᱜᱼᱟ ᱠᱤ? ᱟᱯᱮᱭᱟᱜ ᱯᱨᱩᱯᱷ ᱢᱮᱱᱟᱜᱼᱟ ᱠᱤ? ᱡᱮ ᱚᱢᱩᱠ ᱵᱮᱠᱛᱤ ᱱᱚᱰᱮ ᱚᱨᱡᱽᱨᱟᱣ ᱠᱟᱱᱟ᱾ ᱤᱱᱟᱹ ᱥᱟᱞᱟᱜ ᱛᱮ ᱟᱯᱮ ᱡᱮ ᱵᱤᱰᱤᱳ ᱥᱟᱦᱮᱵᱽ, ᱯᱩᱞᱤᱥ ᱯᱨᱚᱥᱟᱥᱚᱱ ᱦᱮᱡ ᱠᱟᱛᱮ ᱟᱯᱮ ᱯᱮ ᱪᱷᱚᱵᱤ ᱯᱮ ᱩᱫᱩᱜ ᱟᱫ ᱠᱚᱣᱟ, ᱮᱸᱰᱮᱠᱷᱟᱱ ᱚᱱᱟ ᱪᱷᱚᱵᱤ ᱦᱚᱭᱛᱳ ᱥᱳᱥᱟᱞ ᱢᱤᱰᱤᱭᱟ ᱨᱮᱯᱮ ᱵᱷᱟᱭᱨᱟᱞ ᱫᱟᱲᱮᱭᱟᱜ ᱠᱮᱭᱟ, ᱱᱚᱝᱠᱟ ᱠᱚ ᱚᱡᱽᱨᱟᱣ ᱠᱟᱫᱟ᱾ ᱚᱠᱚᱭ ᱚᱡᱽᱨᱟᱣ ᱠᱟᱫᱟ ᱩᱱᱤ ᱥᱩᱫᱽᱫᱷᱟᱹ ᱟᱯᱮ ᱯᱮ ᱩᱰᱩᱠ ᱠᱮᱭᱟ᱾ ᱛᱚ ᱱᱩᱭ ᱚᱥᱳᱠ ᱦᱮᱢᱵᱨᱚᱢ ᱡᱩᱫᱤ ᱥᱟᱹᱨᱤᱜᱮ ᱚᱱᱟ ᱡᱟᱦᱮᱨ ᱨᱮᱠᱚ ᱚᱡᱽᱨᱟᱣ ᱟᱠᱟᱫ ᱜᱮᱭᱟ, ᱯᱟᱞᱮᱱ ᱱᱚᱣᱟ ᱦᱚᱸᱛᱚ ᱦᱩᱭ ᱫᱟᱲᱮᱭᱟᱜᱼᱟ, ᱡᱩᱫᱤ ᱡᱟᱦᱟᱸᱭ ᱵᱟᱯᱮ ᱧᱮᱞ ᱟᱠᱟᱫ ᱠᱚ, ᱮᱸᱰᱮᱠᱷᱟᱱ ᱟᱯᱮ ᱨᱮᱱ ᱦᱚᱲ ᱜᱮ, ᱢᱮᱱᱫᱚ 16 ᱟᱱᱟ ᱨᱮᱱ ᱦᱚᱲ ᱜᱮ ᱚᱱᱟ ᱡᱟᱦᱮᱨ ᱛᱷᱟᱱ ᱨᱮᱠᱚ ᱚᱡᱽᱨᱟᱣ ᱟᱠᱟᱫᱟ᱾ ᱟᱨ ᱱᱚᱣᱟ ᱠᱟᱨᱚᱱ ᱛᱮᱠᱚ ᱚᱡᱽᱨᱟᱣ ᱟᱠᱟᱱᱟ, ᱡᱟᱦᱟᱸ ᱫᱚ ᱡᱤᱛᱮᱱ ᱢᱩᱨᱢᱩ ᱥᱟᱞᱟᱜ ᱡᱟᱦᱟᱸ ᱛᱤᱱᱟᱹᱜ ᱢᱮᱱᱟᱜ ᱠᱚ, ᱩᱱᱠᱩ ᱚᱱᱟ ᱨᱮᱱ ᱫᱩᱥᱤᱫᱟᱨ ᱠᱚ ᱵᱮᱱᱟᱜ ᱢᱟ᱾ ᱟᱨ ᱫᱩᱥᱤᱫᱟᱨ ᱠᱚ ᱵᱮᱱᱟᱣ ᱞᱮᱱᱠᱷᱟᱱ ᱩᱱᱠᱩ ᱪᱮᱛᱟᱱ ᱟᱨᱚ ᱡᱳᱨ ᱠᱚᱫᱚᱢ ᱛᱮ ᱟᱹᱛᱩ ᱦᱚᱲ ᱦᱟᱢᱞᱟ ᱠᱚ ᱪᱟᱞᱟᱣᱟ᱾ ᱱᱚᱣᱟ ᱢᱤᱫᱴᱤᱡ ᱪᱟᱞ ᱠᱟᱱᱟ ᱟᱯᱮ ᱛᱟᱞᱟᱨᱮ᱾ ᱟᱱᱫᱟᱡᱽ ᱛᱮ ᱡᱩᱫᱤᱢ ᱢᱮᱱ ᱫᱟᱲᱮᱭᱟᱜᱼᱟ ᱡᱮ ᱩᱱᱠᱩ ᱜᱮᱠᱚ ᱚᱡᱽᱨᱟᱣ ᱟᱠᱟᱫᱼᱟ, ᱱᱚᱣᱟ ᱦᱚᱸᱛᱚ ᱦᱩᱭ ᱫᱟᱲᱮᱭᱟᱜᱼᱟ ᱥᱮ, ᱟᱯᱮ ᱟᱹᱛᱩ ᱦᱚᱲᱟᱜ ᱯᱟᱥᱴᱟ ᱥᱮᱫ ᱠᱷᱚᱱᱟᱜ ᱦᱚᱸ ᱱᱚᱣᱟ ᱠᱚ ᱚᱡᱽᱨᱟᱣ ᱟᱠᱟᱫᱟ᱾ ᱛᱚ ᱛᱮᱦᱮᱧ ᱚᱥᱳᱠ ᱦᱮᱢᱵᱨᱚᱢ ᱜᱚᱢᱠᱮ SNB news ᱨᱮ ᱡᱟᱦᱟᱸ ᱥᱴᱮᱴᱢᱮᱱᱴ ᱮ ᱮᱢ ᱟᱠᱟᱫᱟᱭ, ᱤᱧ ᱯᱟᱥᱴᱟ ᱥᱮᱫ ᱠᱷᱚᱱᱟᱜ ᱫᱚ ᱱᱚᱣᱟ ᱵᱤᱪᱟᱹᱨ ᱛᱤᱧ ᱧᱮᱞᱟ ᱡᱮ ᱱᱚᱣᱟ ᱫᱚ ᱥᱚᱢᱯᱩᱨᱱᱚ ᱢᱤᱛᱷᱭᱟ ᱠᱟᱱᱟ, ᱥᱚᱢᱯᱩᱨᱱᱚ ᱮᱲᱮ ᱠᱟᱱᱟ᱾ ᱱᱩᱭ ᱚᱥᱳᱠ ᱦᱮᱢᱵᱨᱚᱢ ᱜᱚᱢᱠᱮ ᱱᱚᱣᱟ ᱫᱤᱠ ᱵᱷᱟᱹᱢᱨᱤᱛᱚᱜᱼᱟᱭ ᱠᱚᱞᱟᱵᱩᱱᱤ ᱟᱹᱛᱩ ᱨᱮᱱᱟᱜ ᱟᱥᱚᱞ ᱨᱚᱦᱚᱥᱭᱚ᱾ ᱮᱸᱰᱮᱠᱷᱟᱱ ᱟᱯᱮ ᱥᱟᱱᱟᱢ ᱵᱚᱭᱦᱟ ᱟᱨ ᱢᱤᱥᱤ ᱠᱚ, ᱱᱚᱣᱟ ᱡᱟᱦᱟᱸ ᱠᱚᱞ ᱨᱮᱠᱚᱨᱰᱤᱝ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱥᱟᱨᱱᱟ ᱫᱷᱚᱨᱚᱢ ᱤᱫᱤ ᱠᱟᱛᱮ ᱱᱩᱭ ᱚᱥᱳᱠ ᱦᱮᱢᱵᱨᱚᱢ ᱜᱚᱢᱠᱮ ᱛᱤᱱᱟᱹᱜ ᱟᱭᱟᱜ ᱠᱳᱥ ᱠᱩᱥᱤ, ᱛᱤᱱᱟᱹᱜ ᱟᱭᱟᱜ ᱨᱟᱹᱜᱤ ᱟᱹᱲᱤᱥ ᱢᱮᱱᱟᱜᱼᱟ, ᱰᱤᱥᱠᱨᱤᱯᱥᱚᱱ ᱞᱤᱝᱠ ᱤᱧ ᱮᱢᱟᱜ ᱠᱟᱱᱟ, ᱚᱸᱰᱮ ᱟᱵᱚ ᱵᱚ ᱧᱮᱞ ᱫᱟᱲᱮᱭᱟᱜᱼᱟ᱾ ᱟᱨ ᱵᱟᱝᱠᱷᱟᱱ ᱫᱚ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱨᱮ ᱡᱟᱦᱟᱸ ᱨᱮᱱ ᱦᱩᱱᱟᱨ ᱴᱤᱠᱟᱹᱨᱟᱢ ᱦᱮᱢᱵᱨᱚᱢ ᱜᱚᱢᱠᱮ, ᱱᱚᱣᱟ ᱪᱮᱱᱮᱞ ᱨᱮ ᱟᱵᱚ ᱵᱚ ᱧᱮᱞ ᱫᱟᱲᱮᱭᱟᱜᱼᱟ᱾ ᱱᱚᱣᱟ ᱠᱚᱞ ᱨᱮᱠᱚᱨᱰᱤᱝ ᱫᱚ 2 ᱢᱟᱥ ᱞᱟᱦᱟ ᱨᱮᱱᱟᱜ ᱠᱟᱱᱟ᱾ ᱢᱟ ᱮᱸᱰᱮᱠᱷᱟᱱ ᱥᱟᱱᱟᱢ ᱟᱨ ᱵᱚᱭᱦᱟ ᱢᱤᱥᱤ ᱠᱚ, ᱥᱟᱹᱨᱤᱭᱟᱜ ᱡᱟᱸᱪ ᱞᱟᱹᱜᱤᱫ ᱟᱵᱚᱧ ᱱᱮᱦᱚᱨ ᱟᱵᱚᱱᱟ, ᱥᱚᱴᱷᱤᱠ ᱡᱤᱱᱤᱥ ᱵᱚᱱ ᱵᱟᱰᱟᱭ ᱫᱟᱲᱮᱭᱟᱜ ᱢᱟ, ᱚᱱᱟ ᱞᱟᱹᱜᱤᱫ ᱟᱵᱚ ᱥᱟᱱᱟᱢ ᱠᱚᱵᱚ ᱠᱩᱨᱩᱢᱩᱴᱩᱭ ᱢᱟ᱾ ᱟᱨ ᱱᱚᱝᱠᱟᱱᱟᱜ ᱟᱹᱫᱤᱵᱟᱹᱥᱤ ᱥᱚᱢᱟᱡᱽ ᱛᱟᱞᱟᱨᱮ ᱟᱵᱚ ᱟᱵᱚ ᱛᱟᱞᱟ ᱨᱮᱜᱮ ᱞᱟᱹᱲᱦᱟᱹᱭ ᱛᱟᱯᱟᱢ ᱫᱚ ᱵᱚᱱᱫᱚᱜ ᱢᱟ, ᱥᱟᱱᱟᱢ ᱦᱚᱲ ᱵᱚ ᱨᱤᱠᱟᱹᱭ ᱢᱟ᱾ ᱡᱚᱦᱟᱨ᱾